ᱨᱟᱢᱞᱟᱞ, ᱟᱢᱤᱧ ᱢᱮᱛᱟᱢ ᱠᱟᱱᱟ, ᱥᱟᱞᱠᱷᱟᱱ ᱢᱩᱨᱢᱩᱣᱟᱜ ᱴᱷᱤᱠᱩᱡᱤ ᱨᱤᱥᱟᱨᱪ ᱛᱟᱭ ᱢᱮᱥᱮ, ᱩᱱᱤᱭᱟᱜ ᱪᱮᱫ ᱪᱮᱫ ᱢᱮᱱᱟᱜ ᱛᱟᱭᱟ ᱨᱤᱥᱟᱨᱪ ᱢᱮ ᱟᱨ ᱞᱟᱹᱭ ᱢᱮ᱾ ᱚᱲᱟᱜ ᱨᱮᱱᱟᱜ, ᱱᱟᱹᱭᱦᱟᱨ ᱨᱮᱱᱟᱜ, ᱩᱱᱤᱭᱟᱜ ᱡᱮᱢᱚᱱᱮᱢ ᱧᱟᱢ ᱠᱮᱫᱟ, ᱩᱱᱤᱭᱟᱜ ᱦᱚᱸ ᱞᱟᱹᱭ ᱢᱮᱥᱮ᱾ ᱛᱚᱵᱮᱧ ᱢᱮᱛᱟᱢᱟ ᱟᱢ ᱥᱟᱹᱨᱤᱜᱮᱢ ᱨᱤᱥᱟᱨᱪ ᱠᱟᱛᱮᱢ ᱩᱰᱩᱠ ᱫᱟᱲᱮᱭᱟᱜᱼᱟ᱾ ᱨᱟᱢᱞᱟᱞ ᱵᱟᱹᱵᱩ ᱫᱚ ᱱᱚᱝᱠᱟᱭ ᱠᱟᱹᱢᱤ ᱠᱟᱱ ᱛᱟᱵᱚᱱᱟ ᱡᱮ ᱵᱟᱦᱟ ᱜᱟᱲ ᱨᱮ ᱡᱩᱫᱤ ᱚᱱᱠᱟᱱᱟᱜ ᱵᱟᱹᱲᱤᱡ ᱡᱤᱱᱤᱥ ᱠᱚ ᱩᱫᱩᱜ ᱟᱭᱟ, ᱚᱱᱟᱜᱮ ᱥᱚᱢᱟᱡᱽ ᱧᱩᱛᱩᱢ ᱛᱮ ᱦᱟᱭᱞᱟᱭᱤᱴ ᱟᱭ, ᱚᱱᱟᱜᱮ ᱢᱟᱱᱟᱣ ᱵᱟᱛᱟᱣ᱾ ᱱᱚᱜᱼᱚᱭ ᱡᱮ 56 ᱠᱳᱴᱤ ᱵᱚᱸᱜᱟ ᱵᱩᱨᱩ ᱠᱟᱛᱷᱟ ᱠᱚ ᱞᱟᱹᱭ ᱠᱟᱫᱟ ᱚᱸᱰᱮ, 56 ᱠᱳᱴᱤ ᱥᱮ 52 ᱠᱳᱴᱤ, ᱚᱱᱟᱜᱮ ᱥᱟᱵ ᱨᱟᱠᱟᱵ ᱠᱟᱫᱟᱭ᱾ ᱟᱨᱮ, ᱟᱢ ᱫᱚ ᱢᱤᱫᱴᱟᱝ ᱪᱮᱱᱮᱞ ᱠᱚ ᱢᱤᱛᱟᱹᱧᱟ, ᱠᱤᱱᱛᱩ ᱟᱢ ᱱᱤᱨᱚᱯᱮᱠᱠᱷᱚ ᱫᱚ ᱵᱟᱝ ᱠᱟᱱ ᱫᱚ ᱵᱚᱭᱦᱟ, ᱟᱞᱮ ᱴᱷᱮᱱ ᱫᱟᱜ ᱞᱮᱠᱟ ᱥᱟᱯᱷᱟᱣ ᱠᱟᱱᱟ᱾ ᱡᱟᱭᱦᱳᱠ, ᱱᱤᱭᱟᱹ ᱛᱟᱭᱚᱢ ᱟᱵᱚ ᱴᱷᱮᱡ ᱞᱟᱹᱭ ᱞᱟᱹᱜᱤᱫ ᱤᱧ ᱱᱮᱦᱚᱨᱟᱭ ᱠᱟᱱᱟ ᱚᱡᱤᱛ ᱠᱩᱢᱟᱨ ᱦᱟᱸᱥᱫᱟ᱾ ᱚᱡᱤᱛ ᱠᱩᱢᱟᱨ ᱦᱟᱸᱥᱫᱟ ᱜᱚᱢᱠᱮ, ᱞᱟᱹᱭ ᱛᱟᱵᱚᱱ ᱢᱮ ᱵᱟᱨ ᱠᱟᱛᱷᱟ᱾ ᱱᱚᱜᱼᱚᱭ ᱡᱮ ᱠᱚᱱᱴᱨᱳᱵᱷᱟᱨᱥᱤ ᱪᱟᱞᱟᱜ ᱠᱟᱱᱟ, ᱱᱚᱣᱟ ᱵᱟᱨᱮᱛᱮ ᱵᱟᱨ ᱠᱟᱛᱷᱟ ᱞᱟᱹᱭ ᱛᱟᱵᱚᱱ ᱢᱮ᱾ ᱡᱚᱦᱟᱨ ᱜᱚᱸᱥᱟᱭ ᱢᱟᱨᱟᱝ ᱵᱩᱨᱩ, ᱢᱟᱨᱟᱝ ᱠᱚ ᱡᱚᱦᱟᱨ ᱟᱨ ᱦᱩᱰᱤᱧ ᱠᱚ ᱫᱩᱞᱟᱹᱲ᱾ ᱚᱱᱟ ᱢᱟᱛᱚ ᱠᱟᱱᱟ ᱠᱤᱱ ᱜᱮ᱾ ᱟᱨ ᱨᱟᱢᱞᱟᱞ ᱫᱚ ᱦᱩᱭᱩᱜ ᱠᱟᱱᱟ ᱟᱵᱟᱨ ᱪᱤᱞᱤ? ᱵᱤᱱᱛᱤ ᱜᱩᱨᱩ᱾ ᱦᱮᱸ, ᱨᱟᱢᱞᱟᱞ ᱫᱚ ᱵᱤᱱᱛᱤ ᱜᱩᱨᱩ ᱠᱟᱱᱟᱭ᱾ ᱠᱳᱱᱳ ᱢᱤᱫᱴᱟᱝ ᱤᱭᱩᱴᱤᱭᱩᱵ ᱨᱮ ᱢᱟᱱᱮ ᱤᱱᱴᱟᱨᱵᱷᱤᱭᱩᱭ ᱮᱢ ᱠᱮᱫᱟ ᱟᱨ ᱵᱤᱱᱛᱤ ᱠᱟᱛᱷᱟᱭ ᱞᱟᱹᱭ ᱠᱮᱫᱟ, ᱠᱩᱲᱤ ᱠᱚᱠᱚ ᱧᱟᱢ ᱠᱮᱫᱟ, ᱥᱟᱨ ᱠᱚ ᱧᱟᱢ ᱠᱮᱫᱟ, ᱟᱫᱚᱭ ᱞᱟᱹᱭᱫᱟ ᱥᱟᱨᱱᱟ, ᱥᱟᱨᱱᱟ᱾ ᱟᱫᱚ ᱚᱱᱟ ᱛᱟᱭᱚᱢ ᱠᱚᱲᱟ ᱠᱚᱠᱚ ᱪᱟᱞᱟᱣ ᱮᱱᱟ, ᱩᱱᱠᱩ ᱠᱚ ᱞᱟᱹᱭᱫᱟ ᱥᱟᱹᱨᱤ ᱦᱚᱛᱚᱭᱟ, ᱮᱠᱫᱚᱢ ᱱᱚᱣᱟ ᱠᱟᱛᱷᱟᱭ ᱞᱟᱹᱭ ᱠᱟᱫᱟ, ᱯᱨᱚᱛᱤᱵᱟᱫ ᱢᱟᱭ ᱥᱮ᱾ ᱥᱟᱹᱨᱤ ᱦᱚᱛᱚᱭᱟ᱾ ᱛᱚ ᱟᱫᱚ ᱱᱚᱰᱮ ᱫᱚ ᱵᱟᱢ ᱜᱚᱴᱟ ᱞᱮᱫ ᱛᱟᱭᱟ᱾ ᱪᱮᱫ ᱥᱟᱹᱨᱤ ᱥᱮ ᱥᱟᱨᱱᱟ, ᱚᱠᱟᱴᱟᱜ ᱦᱚᱸᱛᱚ ᱵᱟᱢ ᱜᱚᱴᱟ ᱞᱮᱫᱟ᱾ ᱟᱢ ᱫᱚ ᱢᱟᱱᱮ ᱫᱚᱲ ᱠᱩᱪᱤᱭᱟᱹᱢ ᱫᱚᱦᱚ ᱦᱚᱴᱚ ᱠᱟᱫᱟ᱾ ᱟᱨ ᱥᱟᱨᱡᱚᱢ ᱫᱟᱨᱮ ᱨᱮᱱᱟᱜ ᱧᱩᱛᱩᱢ ᱫᱚ ᱵᱟᱝ ᱠᱚ ᱵᱟᱰᱟᱭ ᱠᱟᱱ ᱛᱟᱦᱮᱸᱫ᱾ ᱢᱟᱱᱮ ᱮᱲᱮ ᱟᱛᱱᱟᱜ ᱞᱮᱯᱮᱡ ᱛᱮᱨᱮᱞ ᱦᱚᱨᱮ ᱦᱮᱸᱥᱟᱜ, ᱦᱮᱸ, ᱠᱷᱚᱫᱮ ᱢᱟᱛᱠᱚᱢ ᱡᱚᱛᱚ ᱨᱮᱱᱟᱜ ᱧᱩᱛᱩᱢ ᱠᱚ ᱵᱟᱰᱟᱭ ᱠᱮᱫᱟ, ᱟᱨ ᱥᱟᱨᱡᱚᱢ ᱫᱟᱨᱮ ᱫᱚ ᱵᱟᱠᱚ ᱵᱟᱰᱟᱭᱟ᱾ ᱚᱱᱟ ᱫᱚ ᱥᱟᱨᱮ ᱡᱚᱢ ᱠᱮᱫ ᱫᱚ, ᱚᱱᱟᱛᱮ ᱥᱟᱨᱡᱚᱢ ᱦᱩᱭᱱᱟ᱾ ᱦᱮᱸ᱾ ᱨᱟᱢᱞᱟᱞ, ᱟᱢ ᱫᱚ ᱟᱹᱰᱤ ᱡᱳᱨᱮᱢ ᱨᱤᱥᱟᱨᱪ ᱫᱟᱲᱮᱭᱟᱜ ᱠᱟᱱᱟ ᱭᱟ᱾ ᱟᱢ ᱫᱚ ᱱᱟᱜᱟᱢ ᱨᱮ ᱧᱩᱛᱩᱢ ᱨᱟᱠᱟᱵ ᱛᱟᱢᱟ᱾ ᱱᱩᱭᱟᱜ ᱨᱤᱥᱟᱨᱪ ᱠᱟᱛᱮ ᱴᱷᱤᱠᱩᱡᱤ ᱡᱚᱛᱚᱢ ᱟᱵᱤᱥᱠᱟᱨ ᱠᱮᱫᱟ᱾ ᱛᱚ ᱨᱟᱢᱞᱟᱞ, ᱟᱢᱤᱧ ᱢᱮᱛᱟᱢ ᱠᱟᱱᱟ, ᱥᱟᱞᱠᱷᱟᱱ ᱢᱩᱨᱢᱩᱣᱟᱜ ᱴᱷᱤᱠᱩᱡᱤ ᱨᱤᱥᱟᱨᱪ ᱛᱟᱭ ᱢᱮᱥᱮ, ᱩᱱᱤᱭᱟᱜ ᱪᱮᱫ ᱪᱮᱫ ᱢᱮᱱᱟᱜ ᱛᱟᱭᱟ ᱨᱤᱥᱟᱨᱪ ᱢᱮ ᱟᱨ ᱞᱟᱹᱭ ᱢᱮ᱾ ᱚᱲᱟᱜ ᱨᱮᱱᱟᱜ, ᱱᱟᱹᱭᱦᱟᱨ ᱨᱮᱱᱟᱜ, ᱩᱱᱤᱭᱟᱜ ᱡᱮᱢᱚᱱᱮᱢ ᱧᱟᱢ ᱠᱮᱫᱟ, ᱩᱱᱤᱭᱟᱜ ᱦᱚᱸ ᱞᱟᱹᱭ ᱢᱮᱥᱮ᱾ ᱛᱚᱵᱮᱧ ᱢᱮᱛᱟᱢᱟ ᱟᱢ ᱥᱟᱹᱨᱤᱜᱮᱢ ᱨᱤᱥᱟᱨᱪ ᱠᱟᱛᱮᱢ ᱩᱰᱩᱠ ᱫᱟᱲᱮᱭᱟᱜᱼᱟ᱾ ᱟᱨ ᱨᱟᱢᱞᱟᱞ, ᱟᱢ ᱡᱩᱫᱤ ᱱᱤᱨᱚᱯᱮᱠᱠᱷᱚᱛᱟᱢ ᱵᱚᱡᱟᱭ ᱠᱮᱭᱟ, ᱛᱟᱦᱞᱮ ᱠᱚᱞᱟᱵᱚᱱᱤ ᱨᱮ ᱚᱱᱟ ᱠᱚᱞᱟᱨ ᱥᱟᱵ ᱨᱮᱱᱟᱜ ᱩᱯᱚᱠᱨᱚᱢ ᱤᱱᱟᱹᱴᱩᱠᱩ ᱵᱟᱹᱠᱤ ᱛᱟᱦᱮᱱᱟ᱾ ᱡᱚᱛᱚ ᱩᱵ ᱠᱚ ᱩᱰᱩᱠ ᱛᱩᱫ ᱪᱟᱵᱟ ᱠᱮᱛᱟᱯᱮᱭᱟ᱾ ᱢᱤᱫ ᱦᱚᱲ ᱛᱚ ᱤᱠᱟᱹᱭ ᱠᱚᱭ ᱠᱮᱫᱟ, ᱩᱱᱤ ᱟᱵᱟᱨ ᱠᱟᱱᱮ ᱠᱟᱱᱮᱢ ᱞᱟᱹᱭᱟᱭ ᱠᱟᱱᱟ᱾ ᱩᱱᱤ ᱫᱚ ᱟᱯᱮ ᱨᱮᱱ ᱜᱮᱛᱚᱭᱟ, ᱩᱱᱤ ᱦᱚᱸ ᱟᱯᱮ ᱨᱮᱱ ᱜᱮᱛᱚ ᱫᱟᱞᱟᱞ᱾ ᱪᱮᱫᱟᱜ ᱤᱠᱟᱹᱧ ᱦᱟᱛᱟᱣᱟᱭᱟ? ᱟᱹᱰᱤ ᱠᱚᱲᱟᱢ ᱯᱷᱩᱞᱟᱹᱣ ᱠᱟᱛᱮᱢ ᱞᱟᱹᱭᱫᱟ ᱤᱠᱟᱹ ᱵᱟᱹᱧ ᱦᱟᱛᱟᱣᱟ᱾ ᱛᱟᱦᱞᱮ ᱩᱱᱤ ᱫᱚ ᱤᱠᱟᱹᱭ ᱦᱟᱛᱟᱣ ᱠᱮᱫᱟ ᱪᱮᱫᱟᱜ? ᱟᱵᱮᱱ ᱦᱚᱸ ᱚᱸᱰᱮ ᱵᱚᱦᱩᱛ ᱢᱤᱰᱤᱭᱟ ᱠᱚ ᱛᱟᱦᱮᱸ ᱠᱟᱱᱟ, ᱟᱹᱰᱤ ᱦᱚᱲ ᱠᱚ ᱡᱟᱣᱨᱟ ᱞᱮᱱᱟ᱾ ᱫᱚᱦᱲᱟ ᱡᱩᱫᱤ ᱚᱸᱰᱮ ᱵᱮᱱ ᱪᱟᱞᱟᱜᱼᱟ ᱥᱮ ᱟᱨᱚ ᱯᱮ ᱪᱟᱞᱟᱜᱼᱟ, ᱡᱚᱛᱚ ᱢᱤᱫᱴᱟᱝ ᱢᱤᱫᱴᱟᱝ ᱠᱟᱛᱮ ᱩᱵ ᱠᱚ ᱩᱰᱩᱠ ᱛᱟᱯᱮᱭᱟ᱾ ᱟᱨ ᱱᱩᱭ ᱵᱚᱸᱜᱟ ᱯᱟᱹᱨᱥᱤ ᱡᱤᱛᱠᱟᱹᱨᱤᱭᱟᱹ ᱤᱱᱴᱟᱨᱵᱷᱤᱭᱩ ᱮᱢᱚᱜ ᱛᱚ ᱟᱹᱰᱤ ᱥᱟᱺᱜᱤᱧ ᱨᱮᱱᱟᱜ ᱠᱟᱛᱷᱟ᱾ ᱴᱨᱟᱭᱤᱵᱽ ᱴᱤᱵᱷᱤ ᱡᱩᱫᱤ ᱠᱮᱢᱮᱨᱟᱭ ᱧᱮᱞᱟ ᱵᱟᱝ, ᱛᱚ ᱫᱟᱹᱲ ᱨᱮᱱᱟᱜ ᱦᱚᱨ ᱵᱟᱭ ᱧᱟᱢᱟ᱾ ᱡᱟᱦᱟᱸ ᱛᱤᱱᱟᱹᱜ ᱜᱟᱱ ᱵᱟᱰᱟᱭᱚᱜ ᱠᱟᱱᱟ, ᱢᱟᱱᱮ ᱴᱨᱟᱭᱤᱵᱽ ᱴᱤᱵᱷᱤ ᱨᱮᱱᱟᱜ ᱠᱮᱢᱮᱨᱟ ᱨᱮ ᱵᱟᱭ ᱦᱮᱡ ᱠᱟᱱᱟ ᱤᱱᱴᱟᱨᱵᱷᱤᱭᱩ ᱞᱟᱹᱜᱤᱫ᱾ ᱮᱠᱷᱚᱱᱳ ᱯᱚᱨᱡᱚᱱᱛᱚ ᱵᱟᱭ ᱦᱮᱡ ᱠᱟᱱᱟ᱾ ᱟᱨ ᱱᱩᱭ ᱤᱭᱟᱹ ᱵᱟᱠᱷᱨᱟ ᱛᱤᱧ ᱢᱮᱱᱫᱟ, ᱱᱩᱭ ᱢᱤᱫᱴᱟᱝ ᱪᱤᱞᱤ ᱰᱟᱠᱛᱟᱨ ᱮᱥ ᱢᱩᱨᱢᱩ, ᱦᱩᱸ? ᱰᱟᱠᱛᱟᱨ, ᱟᱢ ᱫᱚ ᱟᱹᱰᱤᱢ ᱠᱚᱪᱤ ᱜᱮᱭᱟ ᱭᱟ᱾ ᱥᱟᱬ ᱥᱟᱬ ᱠᱚ ᱨᱚᱯᱚᱜ ᱠᱟᱱᱟ ᱟᱨ ᱟᱢ ᱫᱚ ᱚᱸᱰᱮ ᱛᱟᱞᱟᱨᱮᱢ ᱫᱟᱹᱲ ᱵᱚᱞᱚᱜ᱾ ᱛᱚ ᱰᱟᱴᱟ ᱠᱟᱴᱟ ᱨᱟᱹᱯᱩᱫᱚᱜ ᱛᱟᱢᱟ ᱭᱟ, ᱟᱢᱟᱜ ᱠᱳᱱᱳ ᱨᱟᱱ ᱦᱚᱸ ᱵᱟᱭ ᱠᱟᱹᱢᱤᱭᱟ ᱚᱸᱰᱮ ᱫᱚ᱾ ᱵᱩᱡᱽ ᱠᱮᱫᱟᱢ? ᱮᱠᱷᱚᱱ ᱡᱟᱦᱟᱸᱭ ᱠᱚᱠᱚ ᱨᱚᱯᱚᱜ ᱠᱟᱱᱟ, ᱩᱱᱠᱩᱣᱟᱜ ᱜᱮ ᱫᱮᱨᱮᱧ ᱨᱟᱹᱯᱩᱫᱚᱜ ᱨᱮᱱᱟᱜ ᱠᱟᱛᱷᱟ᱾ ᱟᱢ ᱫᱚ ᱪᱮᱫᱟᱜ ᱭᱟᱢ ᱨᱟᱹᱯᱩᱫᱚᱜ ᱤᱭᱟᱹᱜ ᱠᱟᱱᱟ, ᱨᱚᱯᱚᱜ ᱠᱟᱱᱟ? ᱢᱤᱫᱴᱟᱝ ᱠᱟᱛᱷᱟ ᱦᱮᱱᱟᱜᱼᱟ, ᱢᱟᱹᱨᱤᱪ ᱡᱷᱟᱞ ᱜᱮᱭᱟ, ᱮᱱᱠᱷᱟᱱ ᱥᱟᱹᱨᱤ ᱠᱟᱛᱷᱟ ᱨᱚᱲ ᱨᱮᱦᱚᱸ ᱡᱷᱟᱞ ᱫᱚ ᱵᱩᱡᱷᱟᱹᱜᱼᱟ᱾ ᱵᱩᱡᱽ ᱠᱮᱫᱟᱢ? ᱱᱚᱣᱟ ᱫᱚ ᱦᱟᱲᱮ ᱦᱟᱲᱮ ᱴᱮᱨᱮᱢ ᱧᱟᱢᱟ᱾ ᱥᱟᱹᱨᱤ ᱠᱟᱛᱷᱟ ᱨᱚᱲ ᱨᱮᱦᱚᱸ ᱡᱷᱟᱞ ᱫᱚᱢ ᱵᱩᱡᱟ᱾ ᱟᱨ ᱦᱮᱨᱮᱞ ᱦᱮᱢᱵᱨᱚᱢ, ᱟᱢ ᱫᱚ ᱡᱩᱫᱤ ᱟᱹᱰᱤ ᱪᱮᱦᱨᱟ ᱚᱱᱚᱬᱦᱮ ᱠᱚᱢ ᱚᱞᱮᱫ ᱛᱟᱵᱚᱱᱟ, ᱱᱚᱰᱮ ᱫᱚ ᱪᱮᱫᱟᱜ? ᱟᱢ ᱡᱩᱫᱤ ᱠᱚᱵᱤ ᱡᱩᱫᱤ ᱡᱩᱫᱤᱢ ᱦᱩᱭ ᱠᱚᱜᱼᱟ ᱛᱚ ᱢᱚᱦᱟ ᱠᱚᱵᱤ ᱦᱩᱭᱩᱜ ᱫᱚᱭᱟ᱾ ᱚᱱᱛᱮ ᱦᱚᱸᱛᱚ ᱧᱩᱛᱩᱢ ᱦᱩᱭᱩᱜ ᱛᱟᱢᱟ, ᱵᱤᱥᱟᱞ ᱢᱚᱦᱟ ᱠᱚᱵᱤᱢ ᱦᱩᱭᱩᱜᱼᱟ᱾ ᱦᱮᱸ, ᱡᱟ ᱚᱱᱚᱬᱦᱮ ᱠᱚᱢ ᱚᱞ ᱫᱟᱲᱮᱭᱟᱜᱼᱟ ᱵᱟᱝ, ᱟᱹᱰᱤ ᱪᱮᱦᱨᱟ᱾ ᱛᱚ ᱵᱷᱟᱜᱮ ᱜᱮ, ᱟᱨᱚ ᱚᱞ ᱤᱫᱤ ᱛᱟᱵᱚᱱ ᱢᱮ, ᱢᱚᱦᱟ ᱠᱚᱵᱤ ᱵᱮᱱᱟᱜ ᱢᱮ᱾ ᱱᱚᱣᱟ ᱜᱮ ᱤᱧᱤᱧ ᱤᱭᱟᱹ ᱟᱢ ᱠᱟᱱᱟ, ᱟᱥᱤᱨᱵᱟᱫᱽ ᱤᱧ ᱮᱢᱟᱢ ᱠᱟᱱᱟ᱾ ᱛᱚᱵᱮ ᱧᱩᱛᱩᱢ ᱫᱚᱢ ᱫᱟᱲᱮᱭᱟᱜ ᱠᱷᱟᱱ ᱮᱯᱷᱤᱰᱮᱵᱷᱤᱴ ᱠᱟᱛᱮ ᱥᱩᱫᱷᱨᱟᱹᱣ ᱛᱟᱢ᱾ ᱦᱮᱸ, ᱫᱤᱥᱚᱢ ᱨᱮ ᱞᱮᱡᱟᱣ ᱯᱟᱲᱟ ᱞᱟᱹᱭ ᱡᱚᱝ ᱛᱮᱦᱚᱸ ᱱᱚᱣᱟ ᱫᱚ ᱟᱢᱟᱜ ᱤᱭᱟᱹ ᱛᱟᱢ᱾ ᱟᱨ ᱠᱷᱟᱛᱲᱟ ᱨᱮ ᱨᱟᱢᱞᱟᱞ ᱟᱨ ᱟᱹᱫᱤᱵᱟᱹᱥᱤ ᱠᱚ ᱢᱟᱱᱮ ᱡᱚᱢᱮᱞᱟᱭ ᱥᱚᱢᱢᱮᱞᱚᱱ ᱦᱩᱭ ᱞᱮᱱᱟ, ᱚᱱᱟ ᱵᱟᱠᱷᱨᱟ ᱢᱤᱫᱴᱟᱝ ᱵᱷᱤᱰᱤᱭᱳᱢ ᱵᱮᱱᱟᱣ ᱠᱮᱫᱟ ᱡᱮ ᱢᱟᱹᱡᱷᱤ ᱯᱟᱨᱜᱟᱱᱟ ᱟᱨ ᱟᱹᱫᱤᱵᱟᱹᱥᱤ ᱪᱮᱫᱟᱜ ᱠᱚ ᱱᱚᱰᱮ ᱫᱚᱠᱚ ᱢᱤᱫᱚᱜ ᱠᱟᱱᱟ᱾ ᱥᱛᱷᱟᱱ, ᱠᱟᱞ, ᱯᱟᱛᱨᱚ ᱱᱚᱣᱟ ᱠᱚ ᱵᱩᱡᱽ ᱦᱩᱭᱩᱜ ᱛᱟᱢᱟ᱾ ᱚᱠᱟᱨᱮ ᱚᱠᱟ ᱵᱚᱸᱜᱟᱢ ᱥᱩᱫᱷᱨᱟᱹᱜ ᱵᱮᱱ ᱟᱵᱮᱱ ᱦᱚᱸ᱾ ᱟᱨ ᱪᱮᱫ ᱤᱧ ᱞᱟᱹᱭᱟ, ᱢᱟ ᱮᱱᱠᱷᱟᱱ ᱥᱟᱱᱟᱢ ᱠᱚ ᱡᱚᱦᱟᱨ ᱵᱟᱲᱟᱭ ᱦᱚᱪᱚ ᱠᱟᱛᱮ ᱤᱧᱟᱹᱜ ᱟᱨ ᱦᱩᱰᱤᱧ ᱠᱚ ᱫᱩᱞᱟᱹᱲ ᱮᱢ ᱠᱟᱛᱮ ᱤᱧᱟᱹᱜ ᱵᱚᱠᱛᱚᱵᱵᱚᱧ ᱢᱩᱪᱟᱹᱫ ᱠᱮᱫᱟ᱾ ᱟᱭᱢᱟ ᱥᱟᱨᱦᱟᱣ ᱚᱡᱤᱛ ᱠᱩᱢᱟᱨ ᱦᱟᱸᱥᱫᱟ᱾ ᱛᱚ ᱥᱟᱹᱨᱤᱜᱮ ᱚᱡᱤᱛ ᱵᱟᱹᱵᱩᱣᱟᱜ ᱢᱚᱪᱟ ᱠᱷᱚᱱᱟᱜ ᱡᱟᱦᱟᱸ ᱩᱰᱩᱠ ᱮᱱᱟ, ᱚᱱᱟ ᱟᱹᱰᱤ ᱥᱟᱹᱨᱤ ᱠᱟᱛᱷᱟ ᱩᱰᱩᱠ ᱮᱱᱟ᱾ ᱡᱮᱢᱚᱱ ᱨᱟᱢᱞᱟᱞ ᱫᱚ ᱥᱟᱹᱨᱤᱜᱮ ᱢᱤᱫᱴᱟᱝ ᱟᱹᱰᱤ ᱢᱟᱨᱟᱝ ᱨᱤᱥᱟᱨᱪᱟᱨ ᱠᱟᱱᱟᱭ, ᱵᱮᱠᱚᱨᱚᱱ ᱠᱚᱦᱚᱸ ᱵᱷᱟᱜᱮ ᱜᱮ ᱵᱟᱰᱟᱭᱟᱭ᱾ ᱚᱱᱟᱛᱮ ᱟᱵᱚ ᱚᱠᱟ ᱠᱚ ᱢᱮᱛᱟ ᱠᱚᱣᱟ, ᱟᱞᱮ ᱚᱠᱟ ᱠᱚ ᱢᱮᱛᱟ ᱠᱚᱣᱟ, ᱟᱯᱮ ᱚᱠᱟ ᱠᱚ ᱢᱮᱛᱟ ᱠᱚᱣᱟ, ᱱᱚᱣᱟ ᱠᱟᱹᱴᱤᱡ ᱵᱷᱟᱞᱮ ᱵᱤᱥᱞᱮᱥᱚᱱ ᱠᱟᱫᱟ ᱱᱚᱣᱟ ᱨᱤᱯᱞᱟᱭ ᱵᱷᱤᱰᱤᱭᱳ ᱨᱮ᱾ ᱟᱵᱚ ᱥᱮ ᱟᱯᱮ ᱥᱮ ᱟᱞᱮ ᱚᱠᱚᱭ ᱠᱚ ᱢᱮᱱᱟ, ᱱᱚᱣᱟ ᱵᱷᱟᱞᱮ ᱥᱟᱺᱦᱤᱡ ᱮ ᱵᱤᱥᱞᱮᱥᱚᱱ ᱠᱟᱫᱟ᱾ ᱟᱨ ᱚᱱᱟ ᱵᱟᱫ ᱠᱟᱛᱮ ᱦᱚᱸ ᱢᱤᱫᱴᱟᱝ ᱵᱷᱟᱞᱮ ᱜᱚᱵᱮᱥᱚᱱᱟ ᱫᱟᱲᱮᱭᱟᱜ ᱠᱟᱱᱟᱭ᱾ ᱚᱠᱚᱭᱟᱜ ᱯᱚᱨᱤᱵᱟᱨ ᱨᱮ ᱛᱤᱱᱟᱹᱜ ᱠᱩᱲᱤ ᱜᱤᱫᱽᱨᱟᱹ ᱢᱮᱱᱟᱜ ᱠᱚᱣᱟ, ᱮᱸᱜᱟᱛ ᱧᱩᱛᱩᱢ ᱪᱮᱫ, ᱟᱯᱟᱛ ᱧᱩᱛᱩᱢ ᱪᱮᱫ᱾ ᱟᱨᱮ ᱴᱚᱭᱵᱷᱟ, ᱱᱚᱣᱟ ᱫᱚ ᱟᱞᱮ ᱦᱚᱸᱞᱮ ᱜᱚᱵᱮᱥᱚᱱᱟ ᱫᱟᱲᱮᱭᱟᱜᱼᱟ᱾ ᱟᱢᱟᱜ ᱴᱷᱤᱠᱩᱡᱤ ᱩᱰᱩᱠ ᱦᱚᱸ ᱟᱞᱮ ᱫᱚ ᱥᱚᱢᱚᱭ ᱫᱚ ᱵᱟᱝ ᱞᱟᱜᱟᱜᱼᱟ᱾ ᱠᱤᱱᱛᱩ ᱱᱚᱣᱟ ᱫᱚ ᱠᱟᱹᱨᱫᱷᱟᱹᱱᱤ ᱨᱮᱱᱟᱜ ᱠᱟᱹᱢᱤ ᱫᱚ ᱵᱟᱝ ᱠᱟᱱ ᱛᱟᱢᱟ᱾ ᱟᱞᱮ ᱠᱤ ᱵᱟᱞᱮ ᱩᱰᱩᱠ ᱫᱟᱲᱮᱭᱟᱜᱼᱟ ᱟᱢᱟᱜ ᱴᱷᱤᱠᱩᱡᱤ ᱪᱮᱫ, ᱟᱢᱟᱜ ᱧᱩᱛᱩᱢ ᱪᱮᱫ? ᱟᱢ ᱵᱟᱵᱟᱣᱟᱜ ᱧᱩᱛᱩᱢ ᱪᱮᱫ, ᱟᱢ ᱜᱚᱜᱚᱣᱟᱜ ᱧᱩᱛᱩᱢ ᱪᱮᱫ, ᱡᱚᱛᱚ ᱟᱞᱮ ᱩᱰᱩᱠ ᱫᱟᱲᱮᱭᱟᱜᱼᱟ᱾ ᱠᱤᱱᱛᱩ ᱱᱚᱣᱟ ᱫᱚ ᱱᱤᱥᱯᱨᱚᱭᱳᱡᱚᱱ ᱞᱮ ᱢᱚᱱᱮᱭᱮᱫᱟ᱾ ᱱᱚᱣᱟ ᱫᱚ ᱟᱞᱮ ᱫᱚ ᱠᱳᱱᱳ ᱯᱨᱚᱭᱳᱡᱚᱱ ᱵᱟᱞᱮ ᱢᱚᱱᱮᱭᱮᱫᱟ᱾ ᱱᱚᱰᱮ ᱫᱚ ᱛᱩᱯᱩᱫ ᱦᱩᱭᱩᱜ ᱠᱟᱱᱟ ᱟᱵᱚ ᱠᱚ ᱛᱟᱞᱟᱨᱮ, ᱟᱵᱚ ᱠᱚ ᱛᱟᱞᱟ ᱨᱮᱜᱮ ᱟᱵᱚ ᱠᱚᱣᱟᱜ ᱠᱟᱛᱷᱟ ᱜᱮᱵᱚᱱ ᱨᱚᱲ ᱢᱟ᱾ ᱱᱚᱰᱮ ᱫᱚ ᱟᱢ ᱫᱚ ᱟᱭᱳ ᱵᱟᱵᱟ, ᱵᱚᱠᱚ ᱵᱚᱭᱦᱟ ᱪᱮᱫ ᱚᱫᱷᱤᱠᱟᱨ ᱛᱮᱢ ᱚᱨ ᱟᱹᱜᱩᱭᱮᱫ ᱠᱚᱣᱟ? ᱠᱳᱱᱳ ᱚᱫᱷᱤᱠᱟᱨ ᱵᱟᱹᱱᱩᱜ ᱛᱟᱢᱟ ᱟᱭᱳ ᱵᱟᱵᱟ ᱯᱚᱨᱤᱵᱟᱨ ᱚᱨ ᱟᱹᱜᱩ ᱨᱮᱱᱟᱜ᱾ ᱟᱨ ᱚᱱᱟ ᱥᱟᱶᱛᱮ ᱟᱨ ᱢᱤᱫᱴᱟᱝ ᱠᱟᱛᱷᱟ ᱡᱟᱦᱟᱸ ᱤᱧ ᱛᱚᱸᱜᱮ ᱛᱚᱨᱟ ᱠᱮᱫᱟ, ᱢᱟᱱᱚᱛᱟᱱ ᱚᱡᱤᱛ ᱵᱟᱹᱵᱩ, ᱰᱚᱠᱴᱚᱨ ᱭᱟᱥ ᱢᱩᱨᱢᱩ ᱥᱮ ᱪᱮᱫ ᱮ ᱞᱟᱹᱭᱚᱜ ᱠᱟᱱᱟ, ᱩᱱᱤ ᱭᱟᱥ ᱢᱩᱨᱢᱩ ᱦᱚᱸ ᱚᱱᱟ ᱠᱚᱱᱴᱨᱳᱵᱷᱟᱨᱥᱤ ᱨᱮ ᱵᱮᱥ ᱛᱟᱭᱚᱢ ᱥᱮᱫ ᱠᱷᱚᱱ ᱛᱟᱞᱤ ᱵᱟᱡᱟᱣ ᱮᱫᱟᱭ, ᱵᱮᱥ ᱢᱚᱡᱟᱭ ᱧᱟᱢ ᱮᱫᱟ᱾ ᱟᱨᱮ ᱭᱟᱥ ᱢᱩᱨᱢᱩ, ᱟᱢᱟᱜ ᱦᱚᱸᱧ ᱞᱟᱹᱭᱫᱟ, ᱟᱢ ᱡᱟᱦᱟᱸ ᱞᱮᱠᱟᱱ ᱠᱮᱴᱟᱜᱚᱨᱤ ᱦᱚᱲ ᱠᱟᱱᱟᱢ, ᱟᱢᱟᱜ ᱪᱚᱞᱚᱱ ᱵᱚᱞᱚᱱ, ᱱᱚᱛᱮ ᱰᱚᱠᱴᱚᱨᱮᱢ ᱞᱟᱹᱭᱚᱜ ᱠᱟᱱᱟ, ᱟᱨ ᱱᱚᱛᱮ ᱟᱢᱟᱜ ᱱᱚᱝᱠᱟ ᱛᱟᱢ ᱢᱤᱫᱴᱟᱝ ᱢᱩᱨᱩᱠ ᱢᱟᱹᱱᱢᱤ ᱥᱚᱢᱟᱱ ᱟᱢᱟᱜ ᱢᱚᱪᱟ ᱟᱲᱟᱝ ᱛᱟᱢ᱾ ᱟᱢᱟᱜ ᱢᱚᱪᱟ ᱥᱚᱝᱡᱚᱛᱚᱭ ᱢᱮ, ᱥᱚᱝᱦᱚᱛᱚᱭ ᱢᱮ, ᱦᱤᱥᱟᱹᱵ ᱠᱟᱛᱮ ᱯᱟᱹᱣᱲᱤ ᱞᱟᱦᱟᱭ ᱢᱮ, ᱛᱚᱵᱮ ᱟᱹᱱᱤᱡ ᱢᱟᱹᱱᱮᱢ ᱧᱟᱢᱟ᱾ ᱢᱤᱫᱴᱟᱝ ᱰᱟᱠᱛᱟᱨ ᱦᱚᱲᱟᱜ ᱢᱚᱪᱟ ᱠᱷᱚᱡ ᱫᱚ ᱱᱚᱝᱠᱟᱱᱟᱜ ᱠᱟᱛᱷᱟ ᱫᱚ ᱛᱤᱥ ᱦᱚᱸ ᱵᱟᱝ ᱥᱚᱵᱷᱟᱜᱼᱟ᱾ ᱡᱟᱭᱦᱳᱠ, ᱤᱧ ᱫᱚ ᱵᱟᱹᱧ ᱵᱟᱹᱲᱛᱤᱭᱮᱫ ᱛᱟᱵᱚᱱᱟ᱾ ᱱᱤᱭᱟᱹ ᱛᱟᱭᱚᱢ ᱤᱧ ᱱᱮᱦᱚᱨᱟᱭ ᱠᱟᱱᱟ ᱱᱚᱣᱟ ᱵᱟᱠᱷᱨᱟ ᱛᱮ, ᱪᱚᱨᱚᱱ ᱵᱟᱹᱵᱩ᱾ ᱪᱚᱨᱚᱱ ᱵᱟᱹᱵᱩ, ᱢᱟ ᱟᱢ ᱵᱟᱨ ᱯᱮ ᱠᱟᱛᱷᱟ ᱞᱟᱹᱭ ᱛᱟᱵᱚᱱ ᱢᱮ᱾ ᱯᱳᱭᱞᱳ ᱛᱮ ᱡᱚᱛᱚ ᱠᱚᱜᱮ ᱡᱚᱦᱟᱨ, ᱥᱟᱹᱨᱤ ᱫᱷᱚᱨᱚᱢ ᱫᱩᱞᱟᱹᱲᱤᱭᱟᱹ ᱠᱚ᱾ ᱤᱧ ᱞᱟᱞᱴᱩ ᱠᱤᱥᱠᱩ, ᱰᱟᱠ ᱱᱟᱢ ᱧᱩᱛᱩᱢ ᱡᱟᱦᱟᱸ ᱠᱟᱱᱟ, ᱚᱱᱟᱜᱤᱧ ᱞᱟᱹᱭᱮᱫ ᱛᱟᱵᱚᱱᱟ᱾ ᱱᱤᱭᱟᱹ ᱛᱮᱜᱮ ᱠᱚ ᱩᱨᱩᱢᱤᱧᱟ ᱡᱚᱛᱚ ᱠᱚᱜᱮ᱾ ᱟᱫᱚ ᱛᱤᱦᱤᱧ ᱜᱟᱞᱢᱟᱨᱟᱣ ᱨᱮ ᱡᱟᱦᱟᱸ ᱟᱵᱚ ᱵᱚ ᱜᱟᱞᱢᱟᱨᱟᱣᱮᱫᱼᱟ, ᱯᱨᱚᱛᱷᱚᱢ ᱛᱚᱧ ᱞᱟᱹᱭᱟ, ᱤᱧ ᱫᱚ ᱥᱚᱢᱟᱡᱽ ᱨᱮᱱᱟᱜ ᱵᱟᱨᱮᱛᱮ ᱟᱹᱰᱤ ᱜᱤᱧ ᱵᱷᱟᱵᱽᱱᱟ ᱪᱤᱱᱛᱟᱹᱭᱟ᱾ ᱥᱚᱢᱟᱡᱽ ᱨᱮ ᱵᱟᱹᱲᱤᱡ ᱞᱮᱠᱟᱱ ᱠᱟᱹᱢᱤ ᱠᱚᱫᱚ ᱮᱠᱫᱚᱢ ᱵᱟᱹᱧ ᱠᱩᱥᱤᱭᱟᱜᱼᱟ᱾ ᱟᱨ ᱵᱟᱹᱲᱤᱡ ᱡᱟᱦᱟᱸᱭ ᱠᱚ ᱠᱟᱹᱢᱤᱭᱟ, ᱩᱱᱠᱩ ᱫᱚ ᱟᱹᱰᱤ ᱡᱳᱨ ᱡᱟ ᱠᱟᱛᱮ ᱜᱮ ᱡᱚᱵᱟᱵ ᱮᱢ ᱥᱟᱱᱟᱧᱟ ᱚᱛᱷᱚᱵᱟ ᱚᱱᱠᱟ ᱵᱮᱵᱚᱥᱛᱷᱟ ᱦᱟᱛᱟᱣ ᱥᱟᱱᱟᱧᱟ᱾ ᱟᱫᱚ ᱡᱟᱜᱮ ᱛᱮᱦᱮᱧ ᱢᱚᱱᱳᱡᱽ ᱵᱟᱹᱵᱩ ᱱᱩᱭ ᱯᱟᱨᱥᱚᱱᱟᱞ ᱵᱷᱟᱵᱽᱛᱮ ᱡᱟᱦᱟᱸ ᱠᱚ ᱮᱴᱮᱠ ᱠᱟᱜ ᱫᱮᱭᱟ ᱯᱚᱨᱤᱵᱟᱨ ᱱᱤᱭᱮ, ᱱᱤᱭᱟᱹ ᱫᱚ ᱟᱹᱰᱤ ᱫᱩᱠᱠᱷᱚᱡᱚᱱᱚᱠ ᱜᱷᱚᱴᱚᱱᱟ ᱠᱟᱱᱟ᱾ ᱱᱤᱝᱠᱟ ᱫᱚ ᱵᱟᱝ ᱦᱩᱭ ᱫᱚᱨᱠᱟᱨ᱾ ᱡᱮᱦᱮᱛᱩ ᱛᱤᱦᱤᱧ ᱱᱩᱠᱤᱱ ᱦᱚᱸ ᱤᱭᱩᱴᱤᱭᱩᱵᱽ ᱛᱟᱞᱟᱛᱮ ᱥᱚᱢᱟᱡᱽ ᱨᱮᱱᱟᱜ ᱡᱟᱦᱟᱸ ᱜᱮ ᱜᱷᱚᱴᱚᱱᱟᱵᱚᱞᱤ ᱠᱚ, ᱚᱱᱟ ᱠᱚᱜᱮᱧ ᱨᱟᱠᱟᱵ ᱵᱟᱲᱟᱭᱟ᱾ ᱟᱫᱚ ᱛᱮᱦᱮᱧ ᱠᱟᱛᱷᱟ ᱫᱚ ᱦᱩᱭᱩᱜ ᱠᱟᱱᱟ ᱱᱤᱭᱟᱹ ᱜᱮ, ᱡᱮ ᱥᱚᱢᱟᱡᱽ ᱨᱮᱱᱟᱜ ᱡᱟᱦᱟᱸ ᱵᱮᱥ ᱠᱟᱱᱟ, ᱚᱱᱟ ᱠᱚᱜᱮ ᱛᱮᱦᱮᱧ ᱫᱚ ᱨᱟᱠᱟᱵ ᱫᱚᱨᱠᱟᱨ᱾ ᱵᱟᱹᱲᱤᱡᱟᱜ ᱨᱟᱠᱟᱵ ᱠᱟᱛᱮ ᱟᱵᱚᱣᱟᱜ ᱫᱚ ᱠᱳᱱᱳ ᱞᱟᱵᱷ ᱵᱟᱹᱱᱩᱜ ᱟᱹᱱᱤᱡ᱾ ᱟᱨ ᱫᱤᱛᱤᱭᱚ ᱠᱟᱛᱷᱟ ᱫᱚ ᱡᱮ ᱢᱤᱫ ᱯᱚᱠᱠᱷᱚ ᱫᱚ ᱪᱮᱫ ᱞᱟᱹᱜᱤᱫ ᱡᱚᱛᱚ ᱦᱚᱲᱟᱜ ᱜᱮ ᱠᱟᱛᱷᱟ ᱥᱚᱫᱚᱨ ᱫᱚᱨᱠᱟᱨᱚᱜ ᱠᱟᱱᱟ, ᱡᱮᱦᱮᱛᱩ ᱟᱹᱵᱤᱱ ᱫᱚ ᱚᱠᱚᱭ ᱯᱚᱠᱠᱷᱚ ᱦᱚᱸ ᱵᱟᱝ ᱠᱟᱱᱟ ᱵᱤᱱ, ᱫᱤᱥᱚᱢ ᱛᱟᱞᱟᱨᱮ ᱡᱟᱛᱮ ᱢᱤᱫᱴᱤᱡ ᱵᱮᱥ ᱥᱟᱸᱫᱮᱥ ᱪᱟᱞᱟᱜ ᱢᱟ, ᱚᱱᱟᱜᱮ ᱟᱹᱵᱤᱱᱟᱜ ᱫᱚ ᱠᱚᱨᱛᱚᱵᱵᱚ ᱠᱟᱱᱟ᱾ ᱟᱨ ᱚᱱᱟ ᱛᱮᱜᱮ ᱟᱵᱤᱱ ᱫᱚᱠᱚ ᱢᱤᱫᱴᱤᱡ ᱤᱭᱩᱴᱤᱭᱩᱵᱟᱨ ᱠᱮ ᱯᱚᱨᱤᱵᱟᱨ ᱱᱤᱭᱮ ᱡᱟᱦᱟᱸ ᱛᱤ ᱨᱮᱜᱮ ᱵᱤᱱ ᱮᱴᱮᱠ ᱠᱮᱫᱮᱭᱟ, ᱛᱟᱛᱮ ᱵᱩᱡᱷᱟᱹᱜ ᱠᱟᱱᱟ ᱡᱮ ᱟᱹᱵᱤᱱ ᱫᱚ ᱱᱤᱭᱟᱹ ᱫᱚ ᱵᱮᱥ ᱵᱟᱹᱵᱤᱱ ᱠᱟᱹᱢᱤ ᱠᱟᱜᱼᱟ᱾ ᱚᱱᱠᱟ ᱫᱚ ᱚᱠᱚᱭ ᱦᱚᱸ ᱵᱟᱠᱚ ᱮᱴᱮᱠ ᱠᱚᱣᱟ, ᱟᱨ ᱫᱚᱨᱠᱟᱨ ᱦᱚᱸ ᱵᱟᱝ ᱠᱟᱱᱟ᱾ ᱟᱹᱵᱤᱱ ᱨᱮᱱ ᱦᱚᱸ ᱢᱤᱥᱨᱟ ᱠᱚ ᱢᱮᱱᱟᱜ ᱠᱚᱣᱟ, ᱜᱚ ᱵᱟᱵᱟ ᱢᱮᱱᱟᱜ ᱠᱚᱣᱟ, ᱡᱚᱛᱚ ᱠᱚᱜᱮ ᱢᱮᱱᱟᱜ ᱠᱚᱣᱟ᱾ ᱟᱨ ᱨᱟᱢᱞᱟᱞ ᱵᱟᱹᱵᱩᱣᱟᱜ ᱫᱚ ᱱᱤᱭᱟᱹᱜᱤᱧ ᱢᱮᱱᱟ, ᱟᱢ ᱡᱮ ᱤᱭᱩᱴᱤᱭᱩᱵᱟᱨ ᱵᱮᱱᱟᱣ ᱟᱠᱟᱱ ᱛᱟᱵᱚᱱᱟ, ᱡᱮᱦᱮᱛᱩ ᱠᱟᱹᱴᱤᱡ ᱰᱷᱮᱨ ᱛᱮᱫ ᱜᱟᱱ ᱯᱚᱯᱩᱞᱟᱨᱤᱴᱤ ᱧᱟᱢ ᱟᱠᱟᱫ ᱛᱟᱵᱚᱱᱟᱢ, ᱟᱫᱚ ᱱᱤᱭᱟᱹ ᱫᱚ ᱟᱞᱚᱢ ᱵᱷᱟᱹᱵᱤᱭᱟ ᱡᱮ ᱟᱹᱰᱤ ᱦᱚᱲ ᱠᱚ ᱜᱚᱲᱚᱣᱟᱹᱧ ᱠᱟᱱᱟ ᱟᱨ ᱠᱚᱲᱟᱢᱤᱧ ᱪᱮᱴᱟᱜᱟ, ᱱᱚᱝᱠᱟ ᱫᱚ ᱛᱤᱥ ᱦᱚᱸ ᱟᱞᱚᱢ ᱵᱷᱟᱹᱵᱤᱭᱟ᱾ ᱟᱢ ᱥᱟᱶ ᱜᱟᱞᱢᱟᱨᱟᱣ ᱦᱚᱸ ᱦᱩᱭ ᱠᱟᱱᱟ ᱟᱹᱰᱤ ᱵᱟᱨ ᱜᱮ, ᱟᱢ ᱵᱟᱨ ᱵᱟᱨ ᱞᱟᱹᱭ ᱦᱚᱸ ᱦᱩᱭ ᱠᱟᱱᱟ ᱡᱮ ᱢᱟᱱᱮ ᱡᱚᱛᱚ ᱦᱚᱲᱟᱜ ᱜᱮ ᱚᱯᱤᱱᱤᱭᱚᱱ ᱮᱢ ᱦᱟᱛᱟᱣᱟ ᱟᱨ ᱚᱱᱠᱟ ᱠᱟᱛᱮ ᱜᱮ ᱤᱭᱩᱴᱤᱭᱩᱵᱽ ᱨᱮᱢ ᱟᱲᱟᱜᱟ, ᱡᱟᱛᱮ ᱥᱚᱢᱟᱡᱽ ᱨᱮ ᱵᱮᱥ ᱥᱟᱸᱫᱮᱥ ᱪᱟᱞᱟᱜ ᱢᱟ᱾ ᱠᱤᱱᱛᱩ ᱟᱢ ᱫᱚ ᱚᱱᱟ ᱠᱚᱫᱚ ᱵᱟᱢ ᱩᱭᱦᱟᱹᱨᱮᱫᱟ᱾ ᱟᱢ ᱫᱚ ᱱᱤᱡᱮᱨᱟᱜ ᱡᱟᱦᱟᱸ ᱛᱤᱦᱤᱧ ᱤᱭᱩᱴᱤᱭᱩᱵᱟᱨᱟᱜ ᱡᱟᱦᱟᱸ ᱨᱮᱥ ᱪᱟᱞᱟᱜ ᱠᱟᱱᱟ, ᱪᱤᱠᱟᱛᱮ ᱞᱟᱭᱤᱠ ᱤᱧ ᱵᱟᱹᱲᱛᱤ ᱛᱤᱧᱟᱹ, ᱟᱨ ᱤᱭᱩᱴᱤᱭᱩᱵᱽ ᱨᱮᱦᱚᱸ ᱛᱤᱦᱤᱧ ᱛᱚ ᱯᱩᱭᱥᱟᱹ ᱠᱟᱢᱟᱣ ᱨᱮᱱᱟᱜ ᱢᱤᱫᱴᱤᱡ ᱡᱟᱹᱨᱤᱭᱟᱹ ᱦᱩᱭ ᱠᱟᱱᱟ᱾ ᱟᱫᱚ ᱚᱱᱟᱜᱮ ᱵᱷᱟᱵᱽᱱᱟ ᱪᱤᱱᱛᱟᱹ ᱢᱮᱱᱟᱜᱼᱟ ᱥᱮ ᱪᱮᱫ ᱢᱮᱱᱟᱜᱼᱟ, ᱚᱱᱟ ᱛᱚ ᱵᱟᱭ ᱵᱩᱡᱷᱟᱹᱜ ᱠᱟᱱᱟ᱾ ᱠᱤᱱᱛᱩ ᱟᱢ ᱡᱮ ᱟᱢᱟᱜ ᱢᱟᱱᱮ ᱡᱟ ᱯᱨᱚᱛᱷᱚᱢ ᱠᱷᱚᱡ ᱤᱧ ᱠᱟᱹᱴᱤᱡ ᱤᱭᱟᱹᱧ ᱞᱟᱹᱭᱟ᱾ ᱯᱨᱚᱛᱷᱚᱢ ᱫᱚ ᱟᱢ ᱫᱚ ᱡᱟ ᱩᱨᱩᱢ ᱠᱮᱫ ᱢᱮᱭᱟ ᱠᱚ ᱡᱚᱝᱜᱚᱞ ᱢᱚᱦᱚᱞ, ᱡᱚᱝᱜᱚᱞ ᱢᱚᱦᱚᱞ ᱤᱧ ᱢᱮᱱᱟ, ᱢᱳᱨ ᱡᱟᱦᱟᱸ ᱨᱮ ᱫᱤᱥᱚᱢ ᱵᱟᱲ ᱞᱮᱫ ᱠᱚᱣᱟ ᱠᱚ, ᱚᱸᱰᱮᱱᱟᱜ ᱠᱷᱚᱵᱚᱨᱮᱢ ᱩᱰᱩᱠ ᱠᱮᱜᱼᱟ᱾ ᱚᱱᱟ ᱛᱮᱜᱮ ᱫᱤᱥᱚᱢ ᱨᱮᱱ ᱦᱚᱲ ᱠᱚ ᱩᱨᱩᱢ ᱠᱮᱫ ᱢᱮᱭᱟ᱾ ᱟᱫᱚ ᱚᱸᱰᱮᱱᱟᱜ ᱡᱟᱦᱟᱸ ᱛᱤᱱᱟᱹᱜ ᱚᱱᱟ ᱜᱷᱚᱴᱚᱱᱟᱢ ᱩᱰᱩᱠ ᱠᱮᱜᱼᱟ, ᱚᱸᱰᱮ ᱨᱮᱱ ᱡᱟᱦᱟᱸᱭ ᱱᱤᱥᱟᱠᱚᱨ ᱠᱟᱱ ᱛᱟᱵᱚᱱᱟᱭ, ᱩᱱᱤᱭᱟᱜ ᱵᱟᱨᱮ ᱛᱮᱫᱚ ᱛᱮᱦᱮᱧ ᱫᱷᱟᱹᱵᱤᱡ ᱪᱮᱫ ᱜᱮ ᱵᱟᱢ ᱵᱮᱵᱚᱥᱛᱷᱟ ᱞᱮᱫ ᱫᱚ᱾ ᱩᱱᱤᱭᱟᱜ ᱵᱟᱨᱮ ᱛᱮᱦᱚᱸ ᱛᱚ ᱟᱢ ᱛᱚ ᱵᱮᱵᱚᱥᱛᱷᱟ ᱦᱩᱭ ᱫᱚᱨᱠᱟᱨ, ᱚᱱᱠᱟ ᱠᱷᱚᱵᱚᱨ ᱩᱰᱩᱠ ᱫᱚᱨᱠᱟᱨ ᱠᱟᱱ ᱛᱟᱦᱮᱸ ᱞᱮᱱᱟ᱾ ᱱᱤᱭᱟᱹ ᱠᱚ ᱛᱚ ᱟᱢ ᱛᱚ ᱵᱟᱢ ᱩᱰᱩᱠ ᱞᱮᱫᱟ᱾ ᱟᱢ ᱫᱚ ᱚᱠᱚᱭᱮᱢ ᱦᱟᱭᱞᱟᱭᱤᱴ ᱠᱮᱫᱮᱭᱟ? ᱡᱟᱦᱟᱸᱭ ᱛᱮᱦᱮᱧ ᱥᱟᱶᱛᱟ ᱠᱷᱚᱡ ᱠᱚ ᱵᱮᱫᱚᱠᱷᱚᱞ ᱟᱠᱟᱫᱮᱭᱟ, ᱵᱚᱦᱤᱥᱠᱨᱤᱛᱚ ᱟᱠᱟᱫᱮᱭᱟ, ᱩᱱᱤ ᱦᱚᱲᱟᱜ ᱮᱢ ᱯᱨᱚᱪᱟᱨᱮᱫ᱾ ᱩᱱᱤ ᱦᱚᱲᱟᱜ ᱯᱨᱚᱪᱟᱨ ᱠᱟᱛᱮ ᱠᱳᱱᱳ ᱞᱟᱵᱷ ᱢᱮᱱᱟᱜ ᱟᱹᱱᱤᱡ? ᱩᱱᱤᱭᱟᱜ ᱦᱚᱲᱟᱜ ᱠᱳᱱᱳ ᱞᱟᱵᱷ ᱵᱟᱹᱱᱩᱜ ᱟᱹᱱᱤᱡ᱾ ᱪᱮᱫ ᱞᱟᱹᱜᱤᱫ ᱥᱮ ᱩᱱᱤ ᱫᱚ ᱫᱤᱥᱚᱢ ᱠᱷᱚᱡ ᱠᱚ ᱵᱟᱲ ᱟᱠᱟᱫᱮᱭᱟ, ᱟᱨ ᱫᱤᱥᱚᱢ ᱦᱚᱲ ᱠᱩᱥᱤ ᱦᱚᱸ ᱵᱟᱠᱚ ᱠᱩᱥᱤᱭᱟ᱾ ᱟᱢᱟᱜ ᱡᱟᱦᱟᱸ ᱤᱭᱩᱴᱤᱭᱩᱵᱽ ᱨᱮ ᱡᱚᱛᱚ ᱛᱚ ᱩᱱᱠᱩ ᱢᱤᱫᱴᱤᱡ ᱥᱚᱝᱜᱚᱴᱷᱚᱱᱟᱜ ᱡᱤᱛᱠᱟᱹᱨ ᱡᱤᱛᱠᱟᱹᱨ ᱜᱮ ᱧᱮᱞᱚᱜᱼᱟ᱾ ᱤᱭᱟᱹ ᱛᱚ ᱵᱟᱭ, ᱵᱟᱹᱠᱤ ᱮᱴᱟᱜ ᱥᱚᱱᱫᱮᱥ ᱠᱚ ᱛᱚ ᱵᱟᱭ ᱚᱞ ᱠᱚᱜᱼᱟ᱾ ᱱᱤᱭᱟᱹ ᱠᱚᱫᱚ ᱵᱩᱡᱽ ᱨᱮᱱᱟᱜ ᱠᱷᱚᱢᱚᱛᱟ ᱩᱰᱩᱠ ᱛᱟᱢ, ᱚᱠᱟ ᱞᱮᱠᱟ ᱛᱤᱧ ᱤᱭᱩᱴᱤᱭᱩᱵᱽ ᱪᱟᱞᱟᱜ ᱠᱟᱱᱟ, ᱵᱟᱭ ᱪᱟᱞᱟᱜ ᱠᱟᱱᱟ, ᱚᱠᱚᱭ ᱠᱚ ᱥᱟᱯᱳᱨᱴᱟᱢ ᱠᱟᱱᱟ, ᱵᱟᱝ ᱠᱚ ᱥᱟᱯᱳᱨᱴᱟᱢ ᱠᱟᱱᱟ, ᱱᱤᱭᱟᱹ ᱫᱚ ᱵᱩᱡᱽ ᱛᱟᱢ ᱫᱚᱨᱠᱟᱨ᱾ ᱚᱱᱟ ᱫᱚ ᱰᱷᱮᱨ ᱫᱚ ᱵᱟᱹᱧ ᱢᱮᱱᱟ, ᱚᱱᱟ ᱚᱱᱛᱮ ᱫᱚ ᱟᱹᱰᱤ ᱜᱟᱱ ᱠᱟᱹᱦᱱᱤ ᱢᱮᱱᱟᱜ ᱟᱹᱱᱤᱡ ᱟᱨ ᱥᱚᱢᱚᱭ ᱦᱚᱸ ᱠᱚᱢ ᱢᱮᱱᱟᱜᱼᱟ᱾ ᱟᱫᱚᱧ ᱢᱮᱱᱟ, ᱨᱟᱢᱞᱟᱞ ᱵᱟᱹᱵᱩ, ᱡᱟᱜᱮ ᱟᱢ ᱵᱷᱤᱰᱤᱭᱳᱢ ᱵᱮᱱᱟᱣ ᱛᱟᱵᱚᱱᱟ, ᱥᱟᱶᱛᱟ ᱨᱮ ᱵᱮᱥ ᱥᱟᱸᱫᱮᱥ ᱪᱟᱞᱟᱜ ᱢᱟ, ᱱᱚᱝᱠᱟᱱ ᱜᱮ ᱵᱷᱤᱰᱤᱭᱳ ᱵᱮᱱᱟᱣ ᱢᱮ᱾ ᱚᱠᱚᱭ ᱵᱟᱹᱲᱤᱡ ᱦᱚᱲᱟᱜ ᱵᱷᱤᱰᱤᱭᱳ ᱵᱮᱱᱟᱣ ᱠᱟᱛᱮ ᱯᱚᱯᱩᱞᱟᱨᱤᱴᱤ ᱫᱚ ᱟᱢ ᱫᱚ ᱟᱞᱚᱢ ᱟᱹᱜᱩᱭᱟ᱾ ᱟᱨ ᱫᱚᱥᱟᱨ ᱫᱚ, ᱱᱤᱭᱟᱹ ᱯᱚᱨᱤᱵᱟᱨ ᱱᱤᱭᱮ ᱫᱚ ᱚᱠᱚᱭ ᱠᱚᱫᱚ ᱟᱞᱚᱢ ᱟᱴᱮᱠ ᱠᱚᱣᱟ᱾ ᱪᱮᱫ ᱞᱟᱹᱜᱤᱫ ᱥᱮ ᱟᱢ ᱱᱤᱭᱮ ᱦᱚᱸ ᱟᱹᱰᱤ ᱜᱟᱱ ᱤᱭᱩᱴᱤᱭᱩᱵᱟᱨ ᱢᱮᱱᱟᱜ ᱠᱚᱣᱟ ᱟᱨ ᱩᱰᱩᱠᱚᱜᱼᱟ ᱠᱚ, ᱩᱱᱠᱩ ᱦᱚᱸ ᱱᱚᱝᱠᱟ ᱵᱷᱤᱰᱤᱭᱳ ᱠᱚ ᱵᱮᱱᱟᱣᱟ ᱡᱮ ᱟᱫ ᱩᱛᱟᱹᱨᱚᱜ ᱟᱢ, ᱚᱠᱟ ᱨᱮᱦᱚᱸ ᱵᱟᱢ ᱛᱟᱦᱮᱱᱟ᱾ ᱟᱨ ᱡᱚᱦᱟᱨ ᱠᱟᱛᱮ ᱤᱧ ᱫᱟᱭᱟ ᱠᱟᱛᱮ ᱢᱟᱱᱮ ᱢᱮᱱᱮᱜᱼᱟ, ᱡᱚᱦᱟᱨ ᱠᱟᱛᱮ ᱤᱧ ᱢᱮᱱᱮᱜᱼᱟ, ᱩᱱᱤ ᱨᱟᱢᱞᱟᱞ ᱵᱟᱹᱵᱩ, ᱡᱟᱛᱮ ᱥᱚᱢᱟᱡᱽ ᱨᱮ ᱵᱮᱥ ᱥᱟᱸᱫᱮᱥ ᱪᱟᱞᱟᱜ ᱢᱟ, ᱱᱚᱝᱠᱟᱱᱟᱜ ᱜᱮ ᱠᱷᱚᱵᱚᱨ ᱟᱢ ᱫᱚ ᱩᱰᱩᱠ ᱛᱟᱵᱚᱱ ᱢᱮ, ᱱᱤᱭᱟᱹᱜᱤᱧ ᱢᱮᱱᱟ᱾ ᱟᱨ ᱫᱚᱥᱟᱨ ᱦᱮᱨᱮᱞ ᱦᱮᱢᱵᱨᱚᱢ, ᱡᱟᱦᱟᱸᱭ ᱤᱭᱩᱴᱩᱵᱟᱨ ᱠᱟᱱ ᱛᱟᱵᱚᱱᱟᱢ ᱴᱤᱵᱷᱤ ᱫᱤᱥᱚᱢ ᱨᱮᱱ, ᱟᱫᱚ ᱩᱱᱤ ᱫᱚᱧ ᱢᱮᱱᱟ, ᱟᱢ ᱡᱟᱦᱟᱸ ᱛᱤᱨᱮᱢ ᱢᱮᱱᱟ ᱢᱤᱫ ᱯᱚᱠᱠᱷᱚ ᱜᱮᱢ ᱵᱮᱱᱟᱣᱟ ᱥᱮ ᱡᱚᱛᱚ ᱯᱚᱠᱠᱷᱚᱣᱟᱜ ᱜᱮᱢ ᱦᱟᱛᱟᱣᱟ, ᱱᱚᱝᱠᱟ ᱫᱚ ᱛᱤᱥ ᱦᱚᱸ ᱵᱟᱝ ᱦᱩᱭ ᱠᱟᱱᱟ᱾ ᱢᱤᱫ ᱨᱮᱱᱟᱜ ᱜᱷᱚᱴᱚᱱᱟ ᱫᱚ ᱵᱟᱹᱧ ᱞᱟᱹᱭᱟ, ᱯᱚᱨᱚᱵᱚᱨᱛᱤ ᱠᱟᱞ ᱨᱮ ᱡᱟᱦᱟᱸ ᱛᱤᱥ ᱜᱮ ᱡᱩᱫᱤ ᱜᱟᱞᱢᱟᱨᱟᱣ ᱦᱩᱭᱩᱜ ᱠᱷᱟᱡ, ᱚᱱᱟ ᱜᱷᱚᱴᱚᱱᱟ ᱫᱚ ᱟᱢ ᱫᱚᱧ ᱞᱟᱹᱭ ᱟᱢᱟ ᱡᱮ ᱟᱢ ᱫᱚ ᱡᱚᱛᱚ ᱯᱚᱠᱠᱷᱚᱣᱟᱜ ᱟᱫᱚ ᱵᱟᱢ ᱦᱟᱛᱟᱣᱟ᱾ ᱟᱨ ᱛᱤᱦᱤᱧ ᱱᱤᱭᱟᱹ ᱠᱟᱛᱷᱟ ᱞᱟᱹᱭ ᱠᱟᱛᱮ ᱟᱹᱵᱤᱱ ᱫᱚ ᱩᱱᱟᱹᱜ ᱚᱥᱩᱵᱤᱫᱷᱟ ᱫᱚ ᱪᱮᱫ ᱞᱟᱹᱜᱤᱫ ᱵᱤᱱ ᱵᱩᱡᱽ ᱠᱮᱜᱼᱟ? ᱱᱩᱭ ᱢᱚᱱᱳᱡᱽ ᱵᱟᱹᱵᱩ ᱡᱟᱦᱟᱸ ᱛᱤᱨᱮ ᱟᱹᱵᱤᱱᱮ ᱢᱮᱛᱟᱫ ᱵᱤᱱᱟ ᱫᱟᱞᱟᱞ ᱠᱟᱱᱟ ᱵᱤᱱ, ᱱᱤᱭᱟᱹ ᱛᱮᱫᱚ ᱟᱹᱵᱤᱱ ᱫᱚ ᱚᱥᱩᱵᱤᱫᱷᱟ ᱵᱟᱝ ᱦᱩᱭ ᱫᱚᱨᱠᱟᱨ᱾ ᱪᱮᱫ ᱞᱟᱹᱜᱤᱫ ᱥᱮ ᱟᱹᱵᱤᱱ ᱫᱚ ᱥᱟᱶᱛᱟ ᱞᱟᱹᱜᱤᱫ ᱵᱤᱱ ᱠᱟᱹᱢᱤᱭᱮᱫ ᱫᱚ᱾ ᱟᱨ ᱦᱮᱨᱮᱞ ᱦᱮᱢᱵᱨᱚᱢ ᱵᱟᱹᱵᱩ, ᱱᱤᱭᱟᱹᱜᱮ ᱟᱢ ᱦᱚᱧ ᱢᱮᱛᱟᱢᱟ, ᱥᱟᱶᱛᱟ ᱨᱮ ᱡᱟᱦᱟᱸ ᱵᱮᱥ ᱥᱟᱸᱫᱮᱥ ᱪᱟᱞᱟᱜᱼᱟ, ᱱᱚᱝᱠᱟᱱᱟᱜ ᱜᱮ ᱵᱷᱤᱰᱤᱭᱳ ᱟᱢ ᱦᱚᱸ ᱟᱹᱜᱩᱭ ᱢᱮ ᱤᱭᱩᱴᱩᱵᱽ ᱛᱟᱞᱟᱛᱮ, ᱡᱟᱛᱮ ᱟᱵᱚ ᱥᱟᱶᱛᱟ ᱨᱮ ᱵᱮᱥᱛᱮ ᱪᱤᱠᱟᱹ ᱛᱮᱵᱚ ᱛᱟᱦᱮᱱᱟ᱾ ᱟᱨ ᱥᱮᱥᱮ ᱨᱮᱫᱚ ᱱᱤᱭᱟᱹᱜᱤᱧ ᱢᱮᱱᱟ ᱡᱮ ᱡᱟᱦᱟᱸ ᱛᱤᱱᱟᱹᱜ ᱜᱮ ᱟᱵᱚ ᱢᱮᱱᱟᱜ ᱵᱚᱱᱟ, ᱡᱚᱛᱚ ᱦᱚᱲ ᱜᱮ ᱤᱪᱪᱷᱟᱹ ᱠᱷᱟᱡ ᱵᱚ ᱤᱭᱩᱴᱩᱵᱽ ᱟᱵᱚ ᱦᱚᱸᱵᱚ ᱵᱮᱱᱟᱣ ᱫᱟᱲᱮᱭᱟᱜᱼᱟ, ᱟᱵᱚ ᱦᱚᱸᱵᱚ ᱯᱟᱥᱱᱟᱣ ᱫᱟᱲᱮᱭᱟᱜᱼᱟ᱾ ᱟᱫᱚ ᱱᱚᱝᱠᱟ ᱫᱚ ᱟᱵᱚ ᱫᱚ ᱵᱟᱵᱚ ᱵᱷᱟᱵᱽᱱᱟ ᱪᱤᱱᱛᱟᱹᱭᱟ᱾ ᱟᱨ ᱥᱮᱥᱮ ᱱᱤᱭᱟᱹᱜᱤᱧ ᱢᱮᱱᱟ ᱡᱮ ᱟᱵᱚ ᱠᱚ ᱛᱟᱞᱟᱨᱮ ᱵᱮᱥ ᱛᱮᱵᱚ ᱛᱟᱦᱮᱱ ᱢᱟ, ᱚᱠᱚᱭ ᱦᱚᱸ ᱚᱠᱚᱭ ᱫᱚ ᱟᱞᱚ ᱵᱚᱱ ᱱᱤᱥᱲᱟᱹᱣ ᱠᱚᱢᱟ᱾ ᱱᱤᱭᱟᱹ ᱠᱚ ᱢᱮᱱ ᱠᱟᱛᱮ ᱜᱮ ᱤᱧ ᱫᱚ ᱱᱚᱰᱮ ᱜᱮ ᱠᱟᱛᱷᱟᱧ ᱢᱩᱪᱟᱹᱫᱮᱫ ᱛᱤᱧᱟᱹ᱾ ᱢᱟ ᱡᱚᱛᱚ ᱠᱚᱜᱮ ᱡᱚᱦᱟᱨ᱾ ᱟᱭᱢᱟ ᱥᱟᱨᱦᱟᱣ ᱪᱚᱨᱚᱱ ᱵᱟᱹᱵᱩ᱾ ᱛᱚ ᱱᱚᱰᱮ ᱥᱟᱹᱨᱤ ᱥᱟᱱᱛᱟᱲ ᱱᱤᱭᱩᱡᱽ ᱵᱷᱟᱨᱥᱮᱥ ᱴᱤᱵᱷᱤ ᱫᱤᱥᱚᱢ ᱟᱨ ᱥᱟᱶᱛᱟ ᱮᱵᱷᱮᱱ ᱨᱮᱱᱟᱜ ᱡᱟᱦᱟᱸ ᱠᱚᱱᱴᱨᱳᱵᱷᱟᱨᱥᱤ ᱪᱟᱞᱟᱜ ᱠᱟᱱᱟ ᱥᱮ ᱵᱷᱤᱰᱤᱭᱳ ᱠᱚᱵᱚᱱ ᱧᱮᱞ ᱮᱫᱟ, ᱱᱚᱣᱟ ᱵᱟᱠᱷᱨᱟ ᱛᱮ ᱟᱭᱟᱜ ᱫᱤᱥ ᱦᱩᱫᱤᱥ ᱮ ᱞᱟᱹᱭ ᱥᱚᱫᱚᱨ ᱠᱮᱫᱟ ᱢᱟᱱᱚᱛᱟᱱ ᱞᱟᱞᱴᱩ ᱵᱟᱹᱵᱩ᱾ ᱟᱫᱚ ᱴᱷᱤᱠ ᱜᱮᱭᱟ᱾ ᱟᱪᱪᱷᱟ, ᱱᱤᱭᱟᱹ ᱛᱟᱭᱚᱢ ᱟᱵᱚ ᱠᱚ ᱛᱟᱞᱟᱨᱮ ᱵᱟᱨ ᱠᱟᱛᱷᱟ ᱨᱚᱲ ᱞᱟᱹᱜᱤᱫ ᱤᱧ ᱱᱮᱦᱚᱨᱟᱭ ᱠᱟᱱᱟ ᱡᱤᱥᱩ ᱵᱟᱹᱵᱩ᱾ ᱡᱤᱥᱩ ᱵᱟᱹᱵᱩ, ᱢᱟ ᱟᱢ ᱚᱱᱟ ᱠᱚᱱᱴᱨᱳᱵᱷᱟᱨᱥᱤ ᱤᱫᱤ ᱠᱟᱛᱮ ᱵᱟᱨ ᱯᱮ ᱠᱟᱛᱷᱟ ᱨᱚᱲ ᱛᱟᱵᱚᱱ ᱢᱮ᱾ ᱦᱮᱸ, ᱠᱚᱴᱟ ᱫᱤᱱ ᱠᱷᱚᱱ ᱜᱮ ᱱᱚᱣᱟ ᱟᱵᱚ ᱥᱟᱶᱛᱟ ᱨᱮᱱᱟᱜ ᱜᱮ ᱵᱩᱜᱤ ᱵᱟᱹᱲᱤᱡ ᱢᱤᱫ ᱠᱟᱛᱷᱟ ᱛᱮ ᱞᱟᱹᱭ ᱜᱟᱱᱚᱜᱼᱟ, ᱥᱟᱱᱟᱢᱟᱜ ᱠᱚᱜᱮ ᱠᱚ ᱛᱩᱞᱟᱹ ᱡᱚᱠᱷᱟᱭᱮᱫᱟ ᱥᱮ ᱠᱚ ᱥᱟᱵ ᱨᱟᱠᱟᱵ ᱮᱫᱟ᱾ ᱟᱫᱚ ᱟᱵᱚ ᱟᱹᱰᱤ ᱵᱮᱵᱟᱹᱲᱤᱡᱚᱜ ᱠᱟᱱᱟ᱾ ᱵᱮᱵᱟᱹᱲᱤᱡ ᱪᱮᱫ ᱞᱮᱠᱟ? ᱟᱵᱚ ᱥᱟᱶᱛᱟ ᱨᱮ ᱵᱷᱟᱜᱮᱭᱟᱜ ᱦᱚᱸ ᱢᱮᱱᱟᱜᱼᱟ, ᱵᱟᱹᱲᱤᱡᱟᱜ ᱦᱚᱸ ᱢᱮᱱᱟᱜᱼᱟ, ᱢᱮᱱᱠᱷᱟᱱ ᱢᱤᱫ ᱯᱚᱠᱠᱷᱚ ᱜᱮᱠᱚ ᱯᱟᱥᱱᱟᱣ ᱮᱫᱟ ᱠᱚ᱾ ᱪᱮᱫ ᱞᱮᱠᱟ? ᱵᱤᱥᱮᱥ ᱠᱟᱨᱛᱮ ᱱᱩᱠᱩ ᱥᱟᱶᱛᱟ ᱮᱵᱷᱮᱱ, ᱛᱟᱨᱯᱚᱨ ᱴᱤᱵᱷᱤ ᱫᱤᱥᱚᱢ, ᱛᱟᱨᱯᱚᱨᱮ ᱱᱩᱭ ᱪᱤᱞᱮ, ᱩᱱᱤ ᱰᱟᱠᱛᱟᱨ ᱪᱤᱞᱮ, ᱰᱟᱠᱛᱟᱨ ᱩᱱᱠᱩ ᱠᱚᱭᱮᱠᱴᱤ, ᱢᱟᱱᱮ ᱮᱛᱚ ᱵᱷᱟᱵ ᱛᱮᱠᱚ ᱯᱟᱥᱱᱟᱣ ᱮᱫᱟ ᱠᱚ, ᱡᱟᱦᱟᱸ ᱫᱚ ᱵᱟᱹᱲᱤᱡ ᱡᱤᱱᱤᱥ ᱜᱮᱠᱚ ᱯᱟᱥᱱᱟᱣ ᱮᱫᱟ ᱠᱚ᱾ ᱟᱵᱚ ᱥᱟᱶᱛᱟ ᱨᱮᱫᱚ ᱱᱟᱯᱟᱭ ᱡᱤᱱᱤᱥ ᱜᱮ ᱯᱟᱥᱱᱟᱣ ᱞᱟᱹᱠᱛᱤ ᱠᱟᱱᱟ᱾ ᱵᱟᱹᱲᱤᱡ ᱡᱤᱱᱤᱥ ᱫᱚ ᱟᱵᱚ ᱫᱚ ᱱᱚᱣᱟ ᱫᱚ ᱥᱯᱮᱥᱟᱞᱤ ᱡᱮ ᱚᱱᱠᱟᱱ ᱞᱮᱠᱟᱱ ᱢᱤᱰᱤᱭᱟ ᱫᱚ ᱵᱟᱝ ᱠᱟᱱᱟ, ᱡᱮ ᱵᱤᱥᱮᱥ ᱠᱟᱨᱛᱮ ᱟᱵᱚ ᱥᱟᱱᱛᱟᱲᱟᱜ ᱡᱟᱦᱟᱸ ᱤᱭᱟᱹ ᱠᱟᱱᱟ, ᱛᱟᱭᱱᱚᱢ ᱟᱠᱟᱱᱟ, ᱚᱱᱟ ᱠᱚ ᱡᱟᱛᱮ ᱩᱛᱱᱟᱹᱣ ᱨᱮᱜᱮ ᱵᱟᱹᱲᱤᱡᱟᱜ ᱡᱤᱱᱤᱥ ᱜᱤᱰᱤ ᱠᱟᱛᱮ ᱱᱟᱯᱟᱭᱟᱜ ᱡᱤᱱᱤᱥ ᱠᱚ ᱥᱟᱵ ᱨᱟᱠᱟᱵ ᱢᱟ᱾ ᱤᱱᱟᱹ ᱠᱚᱜᱮ ᱟᱵᱚ ᱥᱟᱶᱛᱟ ᱨᱮᱱᱟᱜ ᱥᱟᱸᱫᱮᱥ ᱠᱚ ᱠᱳᱞ ᱢᱟ, ᱱᱟᱯᱟᱭ ᱡᱤᱱᱤᱥ ᱠᱚ ᱵᱷᱮᱡᱟᱭ ᱢᱟ, ᱱᱟᱯᱟᱭ ᱡᱤᱱᱤᱥ ᱠᱚ ᱤᱭᱟᱹᱭ ᱢᱟ, ᱡᱟᱛᱮ ᱠᱚ ᱟᱵᱚ ᱥᱟᱶᱛᱟ ᱨᱮᱱ ᱠᱚ ᱥᱩᱫᱷᱟᱹᱨᱚᱜ ᱢᱟ᱾ ᱢᱮᱱᱠᱷᱟᱱ ᱱᱩᱠᱩ ᱫᱚ, ᱱᱩᱠᱤᱱ ᱥᱟᱶᱛᱟ ᱨᱮᱱ ᱥᱟᱶᱛᱟ ᱮᱵᱷᱮᱱ ᱟᱨ ᱴᱤᱵᱷᱤ ᱫᱤᱥᱚᱢ ᱫᱚ ᱱᱩᱠᱤᱱ ᱫᱚ ᱱᱤᱨᱟᱞᱟ ᱥᱟᱹᱨᱤ ᱫᱷᱚᱨᱚᱢ ᱨᱮᱱ ᱢᱚᱱᱳᱡᱽ ᱵᱟᱹᱵᱩ, ᱱᱩᱠᱤᱱ ᱥᱚᱨᱟᱥᱚᱨᱤ ᱠᱤᱱ ᱟᱠᱨᱚᱢᱚᱱ ᱠᱟᱱᱟ᱾ ᱱᱚᱣᱟ ᱫᱚ ᱮᱠᱟᱞ ᱵᱟᱝ ᱴᱷᱤᱠ ᱠᱟᱱᱟ᱾ ᱱᱚᱣᱟ ᱡᱟᱦᱟᱸ ᱚᱲᱟᱜ ᱜᱷᱟᱨᱚᱸᱡᱽ ᱨᱮᱱᱟᱜ ᱠᱤᱱ ᱛᱩᱞᱟᱹ ᱡᱚᱠᱷᱟ ᱠᱟᱛᱮ ᱵᱟᱹᱲᱤᱡ ᱢᱮᱥᱮᱡᱽ ᱠᱤᱱ ᱯᱟᱥᱱᱟᱣ ᱮᱫᱟ᱾ ᱟᱢ ᱫᱚ ᱯᱟᱥᱱᱟᱣ ᱢᱮ, ᱱᱟᱯᱟᱭ ᱡᱤᱱᱤᱥ ᱯᱟᱥᱱᱟᱣ ᱢᱮ, ᱱᱟᱯᱟᱭ ᱱᱟᱯᱟᱭᱟᱜ ᱛᱩᱞᱟᱹ ᱡᱚᱠᱷᱟᱭ ᱢᱮ, ᱱᱟᱯᱟᱭ ᱱᱟᱯᱟᱭᱟᱜ ᱡᱟᱛᱮ ᱠᱚ ᱥᱮᱬᱟᱭ ᱛᱟᱵᱚᱱ ᱢᱟ, ᱵᱩᱡᱷᱟᱹᱣ ᱛᱟᱵᱚᱱ ᱢᱟ, ᱚᱱᱠᱟᱱ ᱡᱤᱱᱤᱥ ᱯᱟᱥᱱᱟᱣ ᱢᱮ᱾ ᱟᱫᱚ ᱱᱚᱝᱠᱟ ᱵᱮᱠᱛᱤᱜᱚᱛᱚ ᱟᱠᱨᱚᱢᱚᱱ ᱫᱚ ᱮᱠᱟᱞ ᱵᱟᱝ ᱴᱷᱤᱠᱟ᱾ ᱩᱱᱠᱤ ᱟᱭᱢᱟ ᱫᱷᱟᱣ ᱜᱮ ᱣᱟᱨᱱᱤᱝ ᱮᱢ ᱦᱩᱭ ᱠᱟᱱᱟ ᱨᱟᱢᱞᱟᱞ ᱫᱚ᱾ ᱨᱟᱢᱞᱟᱞ ᱴᱤᱵᱷᱤᱧ ᱧᱮᱞ ᱟᱠᱟᱫ ᱛᱟᱭᱟ, ᱡᱟᱦᱟᱸ ᱫᱚ ᱮᱠᱫᱚᱢ ᱮᱛᱚ ᱵᱷᱟᱵᱮ ᱨᱚᱲ ᱠᱟᱱᱟ, ᱡᱟᱦᱟᱸ ᱫᱚ ᱮᱠᱫᱚᱢ ᱠᱚᱲᱟ ᱤᱭᱟᱹ ᱠᱟᱛᱮ ᱟᱨᱠᱤ, ᱠᱚᱲᱟᱢ ᱪᱮᱴᱟᱜ ᱠᱟᱛᱮ ᱨᱮᱫᱚ ᱠᱚᱞᱟᱨ ᱛᱩᱞ ᱠᱟᱛᱮ ᱚᱱᱮ ᱦᱩᱭᱩᱜ ᱠᱟᱱᱟ, ᱤᱧ ᱜᱮ ᱢᱚᱨᱚᱛ ᱠᱟᱱᱟ᱾ ᱱᱚᱝᱠᱟ ᱞᱮᱠᱷᱟᱡ ᱫᱚ, ᱱᱚᱝᱠᱟ ᱫᱚ ᱵᱟᱝ ᱴᱷᱤᱠᱟ, ᱮᱠᱟᱞ ᱱᱚᱝᱠᱟ ᱵᱮᱵᱚᱦᱟᱨ ᱫᱚ ᱵᱟᱝ ᱴᱷᱤᱠᱟ᱾ ᱥᱟᱱᱟᱢ ᱱᱟᱭ ᱱᱟᱯᱟᱭ ᱜᱮᱠᱚ ᱨᱚᱲ ᱢᱟ, ᱱᱟᱭ ᱱᱟᱯᱟᱭ ᱵᱷᱟᱵᱛᱮ ᱡᱟᱦᱟᱸ ᱛᱤᱱᱟᱹᱜ ᱡᱟᱦᱟᱸᱭ ᱥᱟᱶᱛᱮ ᱤᱭᱟᱹ ᱛᱟᱦᱮᱱ ᱢᱟ, ᱮᱱᱛᱮ ᱨᱮᱦᱚᱸ ᱠᱤᱱᱛᱩ ᱨᱚᱲ ᱫᱚ, ᱢᱟᱱᱮ ᱵᱷᱟᱥᱟ ᱫᱚ ᱡᱮᱢᱚᱱ ᱵᱟᱝ ᱵᱟᱹᱲᱤᱡᱚᱜ᱾ ᱚᱱᱟ ᱞᱤᱢᱤᱴ ᱵᱟᱝᱠᱤᱱ ᱫᱚᱦᱚ ᱫᱟᱲᱮᱭᱟᱜ ᱠᱟᱱᱟ ᱠᱚ᱾ ᱟᱨ ᱱᱤᱭᱟᱹᱜᱤᱧ ᱢᱮᱥᱮᱡᱟ, ᱱᱩᱠᱤᱱ ᱦᱮᱨᱮᱞ ᱦᱮᱢᱵᱨᱚᱢ ᱟᱨ ᱱᱩᱭ ᱥᱟᱶᱛᱟ ᱮᱵᱷᱮᱱ ᱨᱟᱢᱞᱟᱞ, ᱱᱚᱝᱠᱟ ᱫᱚ ᱟᱞᱚᱵᱮᱱ ᱢᱮᱥᱮᱡᱟ, ᱡᱟᱦᱟᱸ ᱥᱟᱶᱛᱟ ᱨᱮ ᱟᱵᱚ ᱪᱮᱛᱟᱱ ᱨᱮ ᱟᱵᱚ ᱮᱯᱷᱮᱠᱴ ᱯᱟᱲᱟᱜᱼᱟ, ᱡᱟᱦᱟᱸ ᱫᱚ ᱱᱤᱡᱮ ᱜᱮ ᱟᱞᱚᱵᱮᱱ ᱢᱚᱱᱮᱜᱼᱟ ᱡᱮ ᱟᱹᱞᱤᱧ ᱜᱮᱞᱤᱧ ᱥᱚᱨᱵᱮ ᱥᱚᱨᱵᱟ ᱠᱟᱱᱟ, ᱟᱹᱞᱤᱧ ᱠᱷᱚᱱ ᱫᱚ ᱟᱫᱚ ᱚᱠᱚᱭ ᱦᱚᱸ ᱤᱭᱩᱴᱤᱭᱩᱵᱟᱨ ᱵᱟᱹᱱᱩᱜ ᱟᱠᱟᱫ ᱠᱚᱣᱟ, ᱟᱹᱞᱤᱧ ᱞᱮᱠᱟ ᱚᱵᱷᱤᱜᱽᱜᱚ ᱦᱚᱲ ᱵᱟᱹᱱᱩᱜ ᱠᱚᱣᱟ, ᱱᱚᱣᱟ ᱫᱚ ᱠᱳᱱᱳ ᱫᱤᱱ ᱟᱞᱚᱵᱮᱱ ᱢᱚᱱᱮᱭᱟ᱾ ᱟᱨ ᱡᱟᱦᱟᱸᱭᱟᱜ ᱢᱤᱫ ᱯᱟᱥᱴᱟ, ᱡᱮ ᱠᱳᱱᱳ ᱵᱤᱥᱚᱭ ᱨᱮᱜᱮ ᱢᱤᱫ ᱯᱟᱥᱴᱟ ᱫᱚ ᱟᱞᱚᱵᱮᱱ ᱵᱤᱪᱟᱹᱨᱟ, ᱟᱞᱚᱵᱮᱱ ᱤᱭᱟᱹᱭᱟ ᱡᱮ ᱱᱚᱣᱟ ᱵᱟᱹᱲᱤᱡᱟᱜ ᱠᱟᱱ ᱨᱮᱦᱚᱸ ᱚᱱᱟ ᱵᱟᱹᱲᱤᱡᱟᱜ ᱡᱤᱱᱤᱥ ᱦᱚᱸ ᱟᱵᱮᱱ ᱫᱚᱵᱮᱱ ᱦᱟᱭᱞᱟᱭᱤᱴ ᱮᱫᱟ, ᱡᱟᱦᱟᱸ ᱫᱚ ᱛᱟᱢ ᱥᱟᱶᱛᱟ ᱨᱮ ᱟᱹᱰᱤ ᱟᱹᱰᱤ ᱮᱯᱷᱮᱠᱴ ᱯᱟᱲᱟᱜ ᱠᱟᱱᱟ᱾ ᱡᱮᱢᱚᱱ ᱦᱟᱱᱮ ᱤᱭᱟᱹ ᱠᱮᱥᱤᱭᱟᱹᱲᱤ ᱨᱮᱱᱟᱜ ᱩᱱᱤ ᱮᱠᱞᱟ ᱛᱮᱜᱮ ᱱᱟᱭᱠᱮ ᱟᱠᱟᱱᱟᱭ᱾ ᱟᱵᱚᱨᱮᱱ ᱥᱟᱶᱛᱟ ᱨᱮᱫᱚ ᱱᱟᱭᱠᱮ ᱫᱚ ᱮᱠᱢᱟᱛᱨᱚ ᱟᱛᱳ ᱨᱮᱱ ᱢᱤᱫᱴᱮᱱ ᱢᱚᱬᱮ ᱢᱟᱹᱡᱷᱤ, ᱟᱛᱳ ᱨᱮᱱ ᱢᱚᱬᱮ ᱦᱚᱲ ᱟᱛᱮᱫ ᱡᱟᱦᱟᱸ ᱤᱭᱟᱹ ᱦᱩᱭᱩᱜᱼᱟ, ᱩᱱᱤᱜᱮ ᱱᱟᱭᱠᱮ ᱦᱩᱭᱩᱜᱼᱟ᱾ ᱢᱮᱱᱠᱷᱟᱱ ᱩᱱᱤ ᱫᱚ ᱱᱟᱭᱠᱮ ᱫᱚ ᱚᱱᱠᱟ ᱫᱚ ᱵᱟᱭ ᱦᱩᱭᱩᱜᱼᱟ᱾ ᱩᱱᱤ ᱫᱚ ᱮᱠᱢᱟᱛᱨᱚ ᱞᱟᱹᱭ ᱜᱟᱱᱚᱜᱼᱟ ᱡᱮ ᱩᱱᱤ ᱫᱚᱭ ᱦᱩᱭᱩᱜ ᱠᱟᱱᱟ ᱤᱭᱟᱹ ᱢᱤᱫᱴᱮᱱ ᱚᱡᱷᱟ ᱞᱮᱠᱟᱱ ᱦᱚᱲ ᱠᱟᱱᱟᱭ᱾ ᱚᱡᱷᱟ ᱨᱮᱫᱚ ᱩᱱᱤ ᱱᱟᱭᱠᱮ ᱠᱟᱱᱟᱭ, ᱚᱱᱟ ᱫᱚ ᱱᱟᱭᱠᱮ ᱫᱚ ᱮᱠᱟᱞ ᱫᱚ ᱵᱟᱝ ᱵᱟᱹᱲᱤᱡᱼᱟ᱾ ᱟᱨᱚ ᱟᱵᱚᱨᱮᱱ 33 ᱠᱳᱴᱤ ᱥᱮ 56 ᱠᱳᱴᱤ ᱵᱚᱸᱜᱟ ᱵᱩᱨᱩ ᱠᱚ ᱧᱟᱢᱮᱫ ᱠᱚᱣᱟ, ᱟᱵᱚᱨᱮᱱ ᱱᱚᱛᱮ ᱵᱟᱹᱱᱩᱜ, ᱢᱮᱱᱟᱜᱼᱟ ᱠᱤ ᱚᱱᱟ ᱠᱚ ᱡᱤᱱᱤᱥ ᱠᱚᱫᱚ? ᱱᱚᱜᱼᱚᱭ ᱡᱮ ᱦᱚᱸᱜᱼᱚ ᱱᱚᱣᱟ, ᱚᱱᱟ ᱛᱚ ᱨᱟᱢᱞᱟᱞ, ᱟᱢ ᱛᱚ ᱱᱚᱣᱟ ᱫᱚ ᱠᱩᱠᱞᱤ ᱞᱟᱹᱠᱛᱤ ᱠᱟᱱ ᱛᱟᱢᱟ ᱡᱮ ᱟᱵᱚᱨᱮᱱ ᱛᱚ ᱵᱟᱹᱱᱩᱜ ᱠᱚᱣᱟ ᱚᱱᱟ 56 ᱠᱳᱴᱤ ᱵᱚᱸᱜᱟ ᱵᱩᱨᱩ ᱠᱚᱫᱚ᱾ ᱦᱚᱸᱜᱼᱚ ᱱᱟ ᱠᱚ ᱡᱤᱱᱤᱥ ᱠᱚᱫᱚ ᱟᱢ ᱫᱚ ᱥᱟᱵ ᱨᱟᱠᱟᱵ ᱠᱚᱣᱟ, ᱟᱵᱚᱨᱮᱱ ᱫᱚ ᱢᱩᱨᱛᱤ ᱵᱟᱹᱱᱩᱜ ᱠᱚᱣᱟ, ᱦᱚᱸᱜᱼᱚ ᱱᱟ ᱠᱚ ᱡᱤᱱᱤᱥ ᱫᱚ ᱵᱟᱹᱱᱩᱜᱼᱟ ᱚᱱᱟᱨᱮ, ᱚᱛᱷᱚᱪᱚ ᱟᱢ ᱥᱚᱢᱟᱡᱽ ᱨᱮᱢ ᱯᱟᱥᱱᱟᱣ ᱮᱫᱟ᱾ ᱱᱚᱣᱟ ᱠᱚ ᱡᱤᱱᱤᱥ ᱠᱤ ᱵᱷᱟᱹᱜᱤ ᱦᱩᱭᱩᱜ ᱠᱟᱱ ᱛᱟᱢᱟ? ᱚᱱᱟ ᱦᱚᱛᱮᱡ ᱛᱮᱜᱮ ᱢᱚᱱᱳᱡᱽ ᱵᱟᱹᱵᱩ ᱫᱚ ᱟᱵᱮᱱ ᱫᱚ ᱫᱟᱞᱟᱞ ᱮ ᱞᱟᱹᱭ ᱟᱠᱟᱫ ᱵᱮᱱᱟ᱾ ᱚᱱᱟ ᱫᱟᱞᱟᱞ ᱠᱟᱛᱷᱟ ᱫᱚ ᱮᱢᱚᱱ ᱠᱤᱪᱷᱩ ᱠᱷᱟᱨᱟᱯ ᱫᱚ ᱵᱟᱝ ᱠᱟᱱᱟ᱾ ᱦᱮᱸ, ᱫᱟᱞᱟᱞ ᱫᱚ ᱟᱵᱮᱱ ᱫᱚ ᱢᱤᱫ ᱛᱚᱨᱯᱷᱟ, ᱫᱟᱞᱟᱞ ᱢᱟᱱᱮ ᱫᱚ ᱦᱩᱭᱩᱜ ᱠᱟᱱᱟ ᱵᱟᱨ ᱦᱚᱲ ᱵᱟᱨᱭᱟ ᱯᱟᱥᱴᱟ ᱠᱷᱚᱱ ᱦᱟᱱᱛᱮ ᱱᱟᱛᱮᱭᱟᱭ ᱠᱟᱛᱷᱟ, ᱠᱤᱝᱵᱟ ᱡᱤᱱᱤᱥ ᱯᱚᱛᱨᱚ ᱦᱟᱱᱛᱮ ᱱᱟᱛᱮᱭᱟᱭ, ᱦᱮᱸ, ᱵᱤᱱᱤᱢᱚᱭ ᱮᱠᱥᱪᱮᱧᱡᱟᱭ, ᱩᱱᱠᱩ ᱜᱮᱛᱚ ᱠᱚ ᱢᱮᱛᱟ ᱠᱚᱣᱟ ᱫᱟᱞᱟᱞ ᱠᱚ᱾ ᱛᱟᱦᱚᱞᱮ ᱟᱵᱮᱱ ᱫᱚ ᱢᱤᱫ ᱯᱟᱥᱴᱟ ᱠᱷᱚᱱ ᱵᱮᱱ, ᱢᱤᱫᱴᱟᱝ ᱯᱟᱥᱴᱟ ᱵᱮᱱ ᱤᱭᱟᱹᱭᱮᱫᱟ᱾ ᱦᱮᱸ, ᱠᱚᱢ ᱵᱮᱥᱤ ᱵᱮᱱ ᱤᱭᱟᱹᱣ ᱠᱟᱫᱟ, ᱯᱨᱚᱪᱟᱨ ᱠᱟᱫᱟ ᱵᱮᱱ, ᱢᱮᱱᱠᱷᱟᱱ ᱮᱵᱷᱟᱨᱮᱡᱽ ᱦᱤᱥᱟᱹᱵ ᱞᱮᱠᱷᱟᱱ ᱫᱚ ᱠᱤᱱᱛᱩ ᱢᱤᱫ ᱯᱟᱥᱴᱟ ᱜᱮᱵᱮᱱ ᱟᱵᱮᱱ ᱵᱮᱱ ᱵᱨᱚᱰᱠᱟᱥᱴ ᱮᱫᱟ᱾ ᱱᱚᱣᱟ ᱠᱚᱫᱚ ᱢᱚᱴᱮ ᱮᱠᱟᱞ ᱵᱟᱝ ᱵᱷᱟᱹᱜᱤᱭᱟ᱾ ᱟᱵᱮᱱ ᱫᱚ ᱱᱤᱨᱚᱯᱮᱠᱠᱷᱚ ᱵᱷᱟᱵᱛᱮ ᱠᱟᱹᱢᱤ ᱵᱮᱱ, ᱥᱟᱶᱛᱟ ᱨᱮ ᱡᱟᱦᱟᱸ ᱛᱤᱱᱟᱹᱜ ᱡᱟᱦᱟᱸ ᱵᱷᱟᱹᱜᱤ ᱡᱤᱱᱤᱥ ᱥᱟᱵ ᱨᱟᱠᱟᱵ ᱵᱮᱱ᱾ ᱦᱮᱸ, ᱚᱱᱟ ᱫᱚ ᱵᱟᱹᱧ ᱢᱮᱛᱟ ᱵᱮᱱᱟ᱾ ᱚᱱᱟ ᱠᱚ ᱵᱷᱟᱹᱜᱤ ᱡᱤᱱᱤᱥ ᱥᱟᱵ ᱨᱟᱠᱟᱵ ᱠᱟᱛᱮ ᱱᱚᱣᱟ ᱨᱮ ᱥᱟᱶᱛᱟ ᱨᱮ ᱟᱨᱚ ᱡᱟᱦᱟᱸ ᱟᱨᱚ ᱟᱵᱮᱱ ᱫᱚ ᱟᱹᱰᱤ ᱞᱟᱯᱷᱟᱝ ᱥᱮᱫ ᱤᱭᱟᱹ ᱵᱮᱱ ᱪᱟᱞᱟᱣ ᱠᱟᱱᱟ, ᱧᱩᱛᱩᱢ ᱠᱟᱱᱟ ᱵᱮᱱ ᱟᱵᱚ ᱥᱟᱶᱛᱟ ᱨᱮ ᱤᱭᱩᱴᱤᱭᱩᱵᱟᱨ᱾ ᱟᱨᱚ ᱵᱷᱟᱹᱜᱤ ᱱᱟᱯᱟᱭ ᱴᱷᱟᱶ ᱥᱮᱫ ᱪᱟᱞᱟᱜ ᱵᱮᱱ, ᱤᱱᱟᱹ ᱜᱮᱞᱮ ᱟᱞᱮ ᱞᱮ, ᱤᱧ ᱯᱟᱥᱴᱟ ᱠᱷᱚᱡ ᱢᱮᱛᱟ ᱵᱮᱱ ᱠᱟᱱᱟ᱾ ᱟᱨ ᱵᱟᱹᱲᱤᱡᱟᱜ ᱡᱤᱱᱤᱥ ᱫᱚ ᱟᱞᱚᱵᱮᱱ ᱯᱨᱚᱪᱟᱨᱟ᱾ ᱟᱨ ᱚᱱᱟ ᱡᱟᱦᱟᱸ ᱵᱮᱠᱛᱤ ᱟᱠᱨᱚᱢᱚᱱ, ᱢᱟᱱᱮ ᱯᱟᱨᱥᱚᱱᱟᱞ ᱮᱴᱮᱠ ᱫᱚ ᱚᱱᱠᱟ ᱫᱚ ᱟᱞᱚᱵᱮᱱ ᱠᱟᱹᱢᱤᱭᱟ᱾ ᱦᱮᱸ, ᱱᱤᱭᱟᱹ ᱠᱚ ᱢᱮᱱ ᱵᱟᱲᱟ ᱜᱮ, ᱱᱤᱭᱟᱹ ᱠᱚ ᱥᱟᱸᱫᱮᱥ ᱮᱢ ᱠᱟᱛᱮᱫ ᱜᱮ ᱤᱧᱟᱹᱜ ᱠᱷᱟᱴᱚ ᱢᱟᱪᱷᱟ ᱨᱚᱲ ᱫᱚᱧ ᱢᱩᱪᱟᱹᱫ ᱠᱮᱫᱟ᱾ ᱢᱟ ᱢᱩᱪᱟᱹᱫ ᱨᱮ ᱥᱟᱱᱟᱢ ᱠᱚᱜᱮ ᱡᱚᱦᱟᱨ᱾ ᱦᱮᱸ, ᱡᱤᱥᱩ ᱵᱟᱹᱵᱩ, ᱟᱭᱢᱟ ᱥᱟᱨᱦᱟᱣ᱾ ᱠᱟᱹᱴᱤᱡ ᱦᱩᱫᱤᱥ ᱨᱮᱱᱟᱜ ᱠᱟᱛᱷᱟ ᱞᱟᱹᱭ ᱠᱮᱫᱟ, ᱚᱠᱟ ᱞᱮᱠᱟᱱ ᱠᱟᱹᱢᱤ ᱦᱩᱭ ᱞᱟᱹᱠ ᱠᱟᱱᱟ ᱟᱨ ᱚᱠᱟ ᱞᱮᱠᱟᱱ ᱠᱟᱹᱢᱤ ᱦᱩᱭ ᱵᱟᱝ ᱞᱟᱹᱠ ᱠᱟᱱᱟ᱾ ᱱᱚᱣᱟ ᱠᱚ ᱠᱟᱹᱴᱤᱡ ᱟᱹᱰᱤ ᱱᱟᱯᱟᱭ ᱥᱟᱺᱦᱤᱡ ᱢᱤᱫᱴᱟᱝ ᱟᱵᱚ ᱛᱟᱞᱟᱨᱮ ᱞᱟᱹᱭ ᱥᱚᱫᱚᱨ ᱠᱮᱫᱟ᱾ ᱮᱨᱯᱚᱨᱮ ᱦᱚᱸᱜᱼᱚᱭ ᱡᱟᱦᱟᱸ ᱵᱟᱜᱟᱲ ᱨᱮᱱᱟᱜ ᱠᱟᱛᱷᱟᱭ ᱞᱟᱹᱭ ᱠᱮᱫᱟ, ᱨᱟᱢᱞᱟᱞ ᱵᱟᱹᱵᱩ ᱫᱚ ᱱᱚᱝᱠᱟᱭ ᱠᱟᱹᱢᱤ ᱠᱟᱱ ᱛᱟᱵᱚᱱᱟ ᱡᱮ ᱵᱟᱦᱟ ᱜᱟᱲ ᱨᱮ ᱡᱩᱫᱤ ᱚᱱᱠᱟᱱᱟᱜ ᱵᱟᱹᱲᱤᱡ ᱡᱤᱱᱤᱥ ᱠᱚ ᱩᱫᱩᱜ ᱟᱭᱟ, ᱚᱱᱟᱜᱮ ᱥᱚᱢᱟᱡᱽ ᱧᱩᱛᱩᱢ ᱛᱮ ᱦᱟᱭᱞᱟᱭᱤᱴ ᱟᱭ, ᱚᱱᱟᱜᱮ ᱢᱟᱱᱟᱣ ᱵᱟᱛᱟᱣ᱾ ᱦᱚᱸᱜᱼᱚᱭ ᱡᱮ 56 ᱠᱳᱴᱤ ᱵᱚᱸᱜᱟ ᱵᱩᱨᱩ ᱠᱟᱛᱷᱟ ᱠᱚ ᱞᱟᱹᱭ ᱠᱟᱫᱟ ᱚᱸᱰᱮ, 56 ᱠᱳᱴᱤ ᱥᱮ 52 ᱠᱳᱴᱤ, ᱚᱱᱟᱜᱮ ᱥᱟᱵ ᱨᱟᱠᱟᱵ ᱠᱟᱫᱟᱭ᱾ ᱟᱨᱮ, ᱟᱢ ᱫᱚ ᱢᱤᱫᱴᱟᱝ ᱪᱮᱱᱮᱞ ᱠᱟᱱᱟᱢ, ᱟᱢᱟᱜ ᱢᱤᱫᱴᱟᱝ ᱥᱟᱢᱟᱡᱤᱠ ᱫᱟᱭᱵᱚᱫᱽᱫᱷᱚᱛᱟ ᱢᱮᱱᱟᱜ ᱛᱟᱢᱟ, ᱚᱠᱟ ᱠᱚᱢ ᱵᱨᱚᱰᱠᱟᱥᱴᱟ ᱟᱨ ᱚᱠᱟ ᱠᱚ ᱵᱟᱢ ᱵᱨᱚᱰᱠᱟᱥᱴᱟ᱾ ᱟᱢ ᱫᱚ ᱜᱩᱲ ᱦᱚᱸ, ᱡᱚᱡᱚ ᱦᱚᱸ, ᱛᱮᱨᱮᱞ ᱦᱚᱸ, ᱠᱟᱸᱥᱟ ᱦᱚᱸ, ᱡᱚᱛᱚ ᱜᱮᱢ ᱟᱢ ᱵᱨᱚᱰᱠᱟᱥᱴ ᱠᱟᱜ ᱠᱟᱱᱟ᱾ ᱟᱢ ᱛᱚ ᱵᱟᱪᱷᱟᱣ ᱦᱩᱭᱩᱜ ᱛᱟᱢᱟ ᱚᱠᱟᱴᱟᱜ ᱜᱩᱲ ᱠᱟᱱᱟ, ᱠᱤᱱᱛᱩ ᱟᱢ ᱱᱚᱣᱟ ᱡᱤᱱᱤᱥ ᱵᱟᱢ ᱵᱟᱪᱷᱟᱣᱮᱫ ᱛᱟᱵᱚᱱᱟ᱾ ᱠᱟᱹᱢᱤ ᱠᱟᱱ ᱛᱟᱵᱚᱱᱟᱢ, ᱠᱟᱹᱢᱤ ᱛᱟᱵᱚᱱ ᱢᱮ᱾ ᱛᱚ ᱦᱚᱸᱜᱼᱚ ᱱᱟ ᱠᱚ ᱡᱤᱱᱤᱥ ᱫᱚ ᱵᱟᱪᱷᱟᱣ ᱢᱮ᱾ ᱚᱸᱰᱮ ᱡᱮ ᱦᱟᱺᱰᱤ ᱵᱟᱠᱷᱨᱟ ᱛᱮ, ᱡᱟᱦᱟᱸ ᱟᱵᱚᱣᱟᱜ ᱫᱷᱚᱨᱚᱢ ᱦᱟᱺᱰᱤ ᱵᱟᱠᱷᱨᱟ ᱛᱮᱦᱚᱸ ᱟᱹᱰᱤ ᱜᱟᱱ ᱨᱚᱲ ᱥᱟᱹᱨᱤᱜ ᱠᱟᱱᱟ, ᱥᱟᱹᱨᱤ ᱫᱷᱚᱨᱚᱢ ᱱᱤᱥᱲᱟᱹᱣ ᱠᱟᱱᱟ᱾ ᱮᱢᱚᱱ ᱠᱤ ᱥᱟᱹᱨᱤ ᱫᱷᱚᱨᱚᱢ ᱨᱮᱱ ᱡᱟᱦᱟᱸᱭ ᱢᱟᱹᱱ ᱢᱟᱱᱚᱛᱟᱱ ᱥᱚᱢᱟᱭ ᱠᱤᱥᱠᱩ ᱤᱫᱤ ᱠᱟᱛᱮ ᱦᱚᱸ ᱨᱚᱲ ᱯᱟᱨᱚᱢ ᱛᱮ ᱥᱟᱨᱮᱡ ᱵᱟᱠᱚ ᱫᱚᱦᱚ ᱟᱠᱟᱫᱟ᱾ ᱛᱚ ᱡᱟᱭᱦᱳᱠ, ᱟᱵᱚ ᱠᱚ ᱛᱟᱞᱟᱨᱮ ᱱᱤᱛᱚᱜ ᱵᱟᱨ ᱠᱟᱛᱷᱟ ᱞᱟᱹᱭ ᱞᱟᱹᱜᱤᱫ ᱤᱧ ᱱᱮᱦᱚᱨᱟᱭ ᱠᱟᱱᱟ ᱢᱟᱱᱚᱛᱟᱱ ᱜᱳᱨᱟᱪᱟᱸᱫᱽ ᱢᱩᱨᱢᱩ᱾